ᱵᱟᱲᱟᱭᱟ, ᱤᱧ ᱫᱚ ᱟᱹᱛᱩ ᱨᱮᱱ ᱠᱚᱲᱟ ᱠᱟᱹᱱᱟᱹᱧ, ᱟᱹᱛᱩ ᱨᱮᱱ ᱠᱚᱲᱟ ᱦᱤᱥᱟᱹᱵ ᱛᱮ ᱵᱷᱤᱰᱤᱭᱳ ᱵᱮᱱᱟᱣ ᱤᱧ ᱵᱟᱲᱟᱭ ᱜᱮᱭᱟ᱾ ᱟᱫᱚ ᱚᱱᱟ ᱦᱤᱥᱟᱹᱵ ᱛᱮ ᱤᱧ ᱵᱷᱤᱰᱤᱭᱳᱧ ᱵᱮᱱᱟᱣ ᱠᱮᱫᱟ᱾ ᱟᱫᱚ ᱱᱩᱠᱩ ᱠᱚ ᱢᱮᱛᱟᱹᱧ ᱠᱟᱱᱟ, ᱵᱷᱤᱰᱤᱭᱳᱧ ᱵᱮᱱᱟᱣ ᱠᱮᱫᱟ, ᱢᱤᱫ ᱫᱤᱱ ᱵᱮᱱᱟᱣ ᱮᱱᱟ, ᱢᱤᱫ ᱫᱤᱱ ᱜᱚᱛᱚᱭᱮᱱᱟ᱾ ᱢᱤᱫ ᱫᱤᱱ ᱜᱚᱛᱚᱭᱮᱱᱟ, ᱩᱱᱠᱩ ᱡᱩᱫᱤ ᱠᱚ ᱨᱟᱜᱟᱣ ᱠᱚ ᱵᱩᱡᱷᱟᱹᱣ ᱠᱮᱭᱟ, ᱯᱷᱳᱱ ᱠᱟᱛᱮ ᱠᱚ ᱢᱮᱛᱟ ᱫᱟᱲᱮᱭᱟᱹᱧᱟ, ᱢᱮᱱᱫᱟᱭᱟ, ᱱᱤᱝᱠᱟ ᱱᱤᱝᱠᱟ ᱟᱹᱛᱩ ᱟᱹᱛᱩ ᱠᱟᱱᱟ, ᱟᱞᱚᱯᱮ ᱤᱭᱟᱹᱧᱟ, ᱟᱞᱚᱯᱮ ᱵᱷᱤᱰᱤᱭᱳ ᱫᱚ ᱟᱞᱚᱢ ᱵᱮᱱᱟᱣᱟ᱾ ᱯᱷᱳᱱ ᱠᱟᱛᱮ ᱠᱚ ᱢᱮᱛᱟ ᱠᱚ ᱛᱤᱧᱟ, ᱚᱲᱟᱜ ᱨᱮ ᱞᱟᱹᱞᱟᱹᱭ ᱠᱚ ᱦᱮᱡ ᱠᱟᱱᱟ, ᱪᱟᱞᱟᱣ ᱠᱟᱱᱟ ᱤᱧ ᱡᱚᱠᱷᱚᱱ ᱫᱷᱩᱯᱜᱩᱲᱤᱧ ᱦᱮᱡ ᱞᱮᱱᱟ, ᱫᱷᱩᱯᱜᱩᱲᱤ ᱨᱮ ᱵᱷᱤᱰᱤᱭᱳ ᱵᱮᱱᱟᱣ ᱤᱱᱴᱟᱨᱵᱷᱤᱭᱩ ᱦᱟᱛᱟᱣ ᱠᱤᱱ ᱠᱚᱣᱟ᱾ ᱯᱷᱳᱱ ᱤᱫᱤᱭᱟ ᱟᱨᱠᱤ ᱵᱷᱟᱲᱟ ᱯᱚᱭᱥᱟ ᱮᱢ ᱠᱟᱛᱮ, ᱟᱨ ᱤᱧ ᱴᱷᱮᱱ ᱯᱷᱳᱱ ᱠᱮᱫᱟ ᱦᱤᱡᱩᱜᱼᱟᱭ᱾ ᱤᱧ ᱴᱷᱮᱱ ᱟᱸᱜᱟᱭᱮᱱᱟ, ᱦᱟᱱᱛᱮ ᱵᱷᱤᱰᱤᱭᱳ ᱵᱮᱱᱟᱣ ᱵᱟᱲᱟ ᱠᱟᱛᱮ ᱤᱧ ᱴᱷᱮᱱ ᱟᱸᱜᱟᱭᱮᱱᱟ, ᱫᱚᱥᱟᱨ ᱦᱤᱞᱳᱜ ᱤᱱᱴᱟᱨᱵᱷᱤᱭᱩ ᱦᱟᱛᱟᱣ ᱞᱤᱧ ᱥᱮᱱ ᱠᱟᱱᱟ, ᱤᱱᱴᱟᱨᱵᱷᱤᱭᱩ ᱦᱟᱛᱟᱣ ᱦᱚᱪᱚ ᱠᱮᱫᱟᱞᱤᱧ, ᱩᱱᱠᱩᱣᱟᱜ ᱡᱟ ᱫᱩᱠ ᱨᱮ ᱠᱟᱛᱷᱟ ᱠᱟᱱ ᱛᱟᱠᱚᱣᱟ, ᱪᱮᱫ ᱠᱚ ᱞᱟᱹᱞᱟᱹᱭ ᱥᱚᱫᱚᱨ ᱥᱟᱱᱟᱭᱮᱫ ᱠᱚᱣᱟ, ᱡᱚᱛᱚ ᱞᱮ ᱤᱭᱟᱹ ᱠᱮᱫᱟ, ᱛᱚᱠᱷᱚᱱ ᱛᱟᱞᱟ ᱰᱟᱦᱟᱨ ᱨᱮ ᱟᱹᱞᱤᱧ ᱠᱚ ᱮᱥᱮᱫ ᱠᱮᱫ ᱞᱤᱧᱟ ᱵᱟᱱᱟ ᱦᱚᱲ᱾ ᱚᱱᱟᱧ ᱨᱮᱠᱚᱨᱰ ᱠᱟᱫᱟ, ᱚᱱᱟ ᱨᱮᱠᱚᱨᱰ ᱦᱚᱸ ᱚᱠᱚᱭ ᱯᱮ ᱟᱸᱡᱚᱢ ᱠᱟᱫᱟ ᱥᱮ ᱵᱟᱯᱮ ᱟᱸᱡᱚᱢ ᱠᱟᱫᱟ? ᱡᱟᱦᱟᱸᱭ ᱡᱟᱦᱟᱸᱭ ᱦᱚᱲ ᱩᱱᱠᱩ ᱫᱟᱨᱤᱱᱫᱟ ᱠᱚ ᱥᱟᱯᱳᱨᱴᱮᱫ ᱠᱚ ᱛᱟᱦᱮᱱᱟ, ᱡᱟᱦᱟᱸᱭ ᱦᱚᱲ ᱵᱟᱭᱢᱟᱱ ᱠᱚᱲᱟ ᱵᱚᱭᱦᱟ ᱫᱷᱟᱢᱠᱤ ᱠᱚ ᱮᱢᱟᱭ ᱠᱟᱱ ᱛᱟᱦᱮᱱᱟ, ᱫᱟᱞᱮ ᱨᱮᱱᱟᱜ, ᱛᱚᱞᱮ ᱨᱮᱱᱟᱜ, ᱮᱭ ᱠᱷᱟᱹᱛᱤᱨ ᱛᱮ ᱡᱮ ᱵᱚᱞᱮ ᱩᱱᱤ ᱥᱟᱹᱦᱤ ᱨᱟᱦᱟ ᱛᱮᱭ ᱪᱟᱞᱟᱜ ᱠᱟᱱᱟ, ᱥᱟᱹᱦᱤ ᱵᱷᱟᱵᱮ ᱩᱱᱤ ᱨᱤᱯᱳᱨᱴᱤᱝ ᱮ ᱠᱚᱨᱟᱣ ᱮᱫᱟ, ᱥᱟᱹᱦᱤ ᱵᱷᱟᱵᱮ ᱡᱮᱴᱟ ᱜᱟᱞᱟᱛ ᱦᱩᱭᱩᱜ ᱠᱟᱱᱟ ᱚᱱᱟ ᱫᱤᱥᱚᱢ ᱦᱚᱲ ᱥᱟᱢᱟᱝ ᱨᱮ ᱥᱚᱫᱚᱨᱮᱫ ᱠᱟᱱ ᱛᱟᱦᱮᱱᱟ᱾ ᱛᱮᱦᱮᱧ ᱩᱱᱠᱩ ᱠᱚ ᱦᱚᱲ ᱜᱮ ᱛᱮᱦᱮᱧ ᱱᱟᱦᱟᱜ ᱟᱛᱳ ᱴᱚᱞᱟ ᱨᱮ ᱵᱟᱭᱢᱟᱱ ᱠᱚᱲᱟ ᱵᱟᱹᱭᱥᱤ ᱵᱤᱪᱟᱹᱨ ᱨᱮ ᱫᱩᱲᱩᱵ ᱟᱠᱟᱫ ᱠᱚᱣᱟ᱾ ᱢᱚᱬᱮ ᱢᱟᱹᱡᱷᱤ ᱡᱟᱣᱨᱟ ᱠᱟᱛᱮ ᱩᱱᱠᱩᱣᱟᱜ ᱡᱟᱦᱟᱸ ᱵᱮᱵᱚᱥᱛᱷᱟ ᱠᱟᱱᱟ ᱚᱱᱟᱭ ᱵᱮᱵᱚᱥᱛᱷᱟᱭᱮᱫ ᱠᱟᱱ ᱛᱟᱠᱚᱣᱟ᱾ ᱛᱚᱵᱮ ᱛᱮᱦᱮᱧ ᱱᱚᱣᱟ ᱵᱷᱤᱰᱤᱭᱳ ᱨᱮᱵᱚᱱ ᱵᱩᱡᱷᱟᱹᱣ ᱩᱛᱟᱹᱨᱟ ᱥᱮᱵᱚᱱ ᱵᱟᱲᱟᱭ ᱩᱛᱟᱹᱨᱟ ᱡᱮ ᱵᱚᱞᱮ ᱵᱟᱭᱢᱟᱱ ᱠᱚᱲᱟ ᱡᱟᱦᱟᱸᱭ ᱡᱟᱦᱟᱸᱭ ᱦᱚᱲ ᱫᱷᱟᱢᱠᱤ ᱠᱚ ᱮᱢᱟᱭ ᱠᱟᱱ ᱛᱟᱦᱮᱱᱟ ᱟᱛᱳ ᱴᱚᱞᱟ ᱯᱟᱲᱟ ᱨᱮᱱ, ᱩᱱᱠᱩ ᱦᱚᱲ ᱜᱮ ᱱᱟᱦᱟᱜ ᱱᱤᱛᱚᱝ ᱱᱚᱣᱟ ᱵᱟᱹᱭᱥᱤ ᱨᱮᱵᱚᱱ ᱧᱮᱞ ᱠᱚᱣᱟ ᱥᱮ ᱟᱛᱳ ᱴᱚᱞᱟ ᱠᱚᱨᱮᱱ ᱢᱚᱬᱮ ᱢᱟᱹᱡᱷᱤ ᱪᱮᱫ ᱪᱮᱫ ᱠᱚᱠᱚ ᱢᱮᱱᱮᱫ ᱠᱟᱱᱟ, ᱥᱟᱱᱟᱢ ᱵᱚᱱ ᱵᱩᱡᱷᱟᱹᱣ ᱫᱟᱲᱮᱭᱟᱜᱼᱟ ᱥᱮᱵᱚᱱ ᱵᱟᱲᱟᱭ ᱫᱟᱲᱮᱭᱟᱜᱼᱟ᱾ ᱛᱚ ᱚᱱᱟᱛᱤᱧ ᱢᱮᱱᱫᱟ, ᱱᱮᱦᱚᱨ ᱟᱨᱫᱟᱥ ᱛᱟᱦᱮᱱ ᱠᱟᱱᱟ, ᱱᱚᱣᱟ ᱡᱟᱦᱟᱸ ᱵᱤᱪᱟᱹᱨ ᱵᱟᱹᱭᱥᱤ ᱠᱟᱱᱟ, ᱢᱩᱪᱟᱹᱫ ᱦᱟᱹᱵᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱯᱨᱚᱛᱷᱚᱢ ᱵᱷᱤᱰᱤᱭᱳ ᱠᱞᱤᱯ ᱨᱮᱯᱮ ᱧᱮᱞ ᱠᱮᱫᱟ ᱡᱮ ᱤᱧ ᱤᱫᱤ ᱠᱟᱛᱮ ᱢᱤᱫᱴᱮᱡ ᱟᱹᱛᱩ ᱫᱩᱲᱩᱵ ᱜᱟᱞᱢᱟᱨᱟᱣ ᱦᱩᱭᱱᱟ, ᱡᱟᱦᱟᱸ ᱫᱚ ᱢᱟᱹᱡᱷᱤ ᱢᱚᱬᱮ ᱦᱚᱲ ᱥᱟᱵ ᱠᱟᱛᱮ, ᱢᱟᱱᱮ ᱵᱟᱨᱭᱟ ᱵᱟᱨᱭᱟ ᱟᱹᱛᱩ ᱟᱹᱜᱩ ᱫᱩᱲᱩᱵ ᱡᱟᱣᱨᱟ ᱠᱟᱛᱮ ᱢᱤᱫᱴᱮᱡ ᱜᱟᱞᱢᱟᱨᱟᱣ ᱦᱩᱭᱱᱟ, ᱡᱟᱦᱟᱸ ᱫᱚ ᱟᱯᱮ ᱯᱮ ᱧᱮᱞ ᱞᱮᱫ ᱜᱮᱭᱟ ᱦᱟᱸᱜ, ᱤᱧ ᱡᱟᱦᱟᱸ ᱫᱚ 16 ᱵᱚᱪᱷᱚᱨ ᱨᱮᱱ ᱠᱩᱲᱤ ᱵᱮᱵᱟᱹᱲᱤᱡ ᱱᱟᱦᱟᱪᱟᱨ ᱠᱮᱫᱮᱭᱟ ᱠᱚ, ᱡᱟᱦᱟᱸ ᱫᱚ 6-7ᱴᱤ ᱥᱟᱱᱛᱟᱞ ᱠᱚᱲᱟ ᱛᱮᱜᱮ, ᱦᱚᱲ ᱠᱚᱲᱟ ᱜᱮ ᱦᱟᱸᱜ ᱦᱚᱲ ᱠᱩᱲᱤ ᱡᱳᱨ ᱡᱚᱵᱚᱥᱛᱤ ᱠᱚ ᱱᱟᱦᱟᱪᱟᱨ ᱠᱮᱫᱮᱭᱟ᱾ ᱚᱱᱟ ᱨᱮᱭᱟᱜ ᱯᱨᱚᱛᱤᱵᱟᱫ ᱵᱷᱤᱰᱤᱭᱳ ᱢᱤᱫᱴᱮᱡ ᱤᱧ ᱵᱮᱱᱟᱣ ᱞᱮᱫᱟ᱾ ᱚᱱᱟ ᱠᱷᱟᱹᱛᱤᱨ ᱜᱮ ᱦᱟᱸᱜ, ᱚᱱᱟ ᱵᱷᱤᱰᱤᱭᱳ ᱠᱷᱟᱹᱛᱤᱨ ᱜᱮ ᱦᱟᱸᱜ ᱵᱟᱨᱮ ᱵᱟᱨ ᱤᱧ ᱰᱟᱦᱟᱨ ᱠᱚᱨᱮ ᱠᱚ ᱮᱥᱮᱫ ᱫᱤᱧ ᱠᱟᱱᱟ, ᱫᱷᱟᱢᱠᱤ ᱠᱚ ᱮᱢᱟᱹᱧ ᱠᱟᱱᱟ᱾ ᱟᱨ ᱦᱚᱞᱟ ᱦᱚᱸ, ᱦᱚᱞᱟ ᱡᱚᱠᱷᱚᱱ ᱤᱧ ᱥᱮᱛᱟᱜ ᱥᱮᱫ ᱜᱟᱰᱟ ᱟᱲᱮ ᱵᱷᱤᱰᱤᱭᱳ ᱵᱮᱱᱟᱣ ᱤᱧ ᱥᱮᱱ ᱞᱮᱱᱟ, ᱛᱚᱠᱷᱚᱱ ᱜᱮ ᱩᱱᱠᱤᱱ ᱡᱟᱦᱟᱸᱭ ᱪᱷᱚᱵᱤ ᱯᱷᱳᱴᱳ ᱨᱮ ᱵᱟᱨᱭᱟ ᱠᱚᱲᱟᱣᱟᱜ ᱪᱷᱚᱵᱤ ᱯᱮ ᱧᱮᱞᱮᱫ ᱠᱤᱱᱟ, ᱱᱩᱠᱤᱱ ᱢᱳᱵᱟᱭᱤᱞ ᱯᱚᱨᱡᱚᱱᱛᱚ ᱠᱤᱱ ᱨᱮᱡ ᱞᱤᱫᱤᱧᱟ, ᱡᱟᱦᱟᱸ ᱢᱳᱵᱟᱭᱤᱞ ᱛᱮ ᱦᱚᱸᱜᱼᱚᱭ ᱨᱮᱠᱚᱨᱰ ᱮᱫ ᱠᱟᱱᱟ, ᱚᱱᱟ ᱯᱚᱨᱡᱚᱱᱛᱚ ᱠᱤᱱ ᱨᱮᱡ ᱞᱤᱫᱤᱧᱟ᱾ ᱚᱱᱟ ᱠᱷᱟᱹᱛᱤᱨ ᱛᱮ ᱤᱧ ᱱᱤᱡᱮ ᱜᱤᱧ ᱨᱟᱸᱜᱟᱣᱱᱟ ᱡᱮ ᱟᱹᱛᱩ ᱨᱮᱱ ᱠᱚᱲᱟ ᱦᱚᱭ, ᱟᱹᱛᱩ ᱨᱮᱱ ᱠᱚᱲᱟ ᱤᱧ ᱵᱟᱹᱠᱤᱱ ᱪᱤᱱᱦᱟᱹᱣ ᱫᱤᱧ ᱠᱟᱱᱟ᱾ ᱟᱫᱚ ᱚᱱᱟ ᱠᱷᱟᱹᱛᱤᱨ ᱜᱮ ᱤᱧ ᱜᱟᱞᱢᱟᱨᱟᱣ ᱤᱧ ᱮᱦᱚᱵ ᱠᱮᱫᱟ ᱡᱮ ᱢᱟᱥᱮ, ᱱᱚᱜᱼᱚᱭ ᱡᱮ ᱛᱤᱦᱤᱧ ᱱᱚᱜᱼᱚᱭ ᱪᱮᱫ ᱞᱮᱠᱟ ᱯᱮ ᱠᱟᱹᱡᱟᱹᱭᱮᱱᱟ ᱥᱮ ᱡᱷᱚᱜᱽᱲᱟᱭᱮᱱᱟ, ᱚᱱᱟ ᱠᱚ ᱡᱤᱱᱤᱥ ᱨᱮᱱᱟᱜ ᱠᱟᱛᱷᱟ ᱞᱟᱹᱭ ᱛᱟᱵᱚᱱ ᱢᱮ᱾ ᱟᱪᱪᱷᱟ, ᱟᱞᱮ ᱞᱮ ᱡᱚᱠᱷᱚᱱ ᱡᱮᱫᱤᱱ ᱠᱚ ᱥᱟᱵ ᱠᱚ ᱫᱚᱥᱟᱨ ᱦᱤᱞᱳᱜ, ᱢᱟᱱᱮ ᱢᱚᱝᱜᱚᱞ ᱢᱤᱥᱴᱤ ᱜᱩᱪᱷᱤ ᱫᱚ ᱱᱚᱰᱮ ᱮᱦᱚᱵ ᱠᱷᱚᱱ ᱫᱚ ᱟᱞᱚᱢ ᱟᱸᱡᱚᱢᱟ᱾ ᱞᱟᱥᱴᱮ ᱢᱩᱪᱟᱹᱫ ᱞᱟᱹᱭ ᱢᱩᱪᱟᱹᱫ ᱞᱟᱹᱜᱤᱫ᱾ ᱟᱢ ᱫᱚ ᱨᱚᱲ ᱢᱮ᱾ ᱟᱢ ᱜᱮ ᱦᱟᱸᱜ ᱞᱟᱝ ᱢᱩᱪᱟᱹᱫ ᱦᱚᱪᱚ ᱢᱮᱭᱟ᱾ ᱢᱚᱝᱜᱚᱞ ᱦᱤᱞᱳᱜ ᱧᱤᱫᱟᱹ ᱡᱟᱦᱟᱸ ᱠᱚ ᱨᱮᱯ ᱠᱮᱫ ᱠᱚᱣᱟ ᱛᱚ, ᱚᱱᱟ ᱠᱩᱲᱤ ᱠᱚ ᱨᱮᱯ ᱠᱮᱫᱮᱭᱟ᱾ ᱦᱮᱸ᱾ ᱴᱷᱤᱠ ᱜᱮᱭᱟ᱾ ᱫᱚᱥᱟᱨ ᱦᱤᱞᱳᱜ ᱚᱱᱮ ᱪᱮᱫ ᱠᱚ ᱜᱷᱚᱴᱚᱱᱟ ᱦᱩᱭᱱᱟ, ᱫᱚᱥᱟᱨ ᱦᱤᱞᱳᱜ ᱤᱱ ᱦᱤᱞᱳᱜ ᱧᱤᱫᱟᱹ ᱠᱚ ᱤᱫᱤ ᱠᱮᱫ ᱠᱚ ᱩᱱᱠᱩ ᱯᱩᱞᱤᱥ᱾ ᱦᱮᱸ᱾ ᱯᱩᱞᱤᱥ ᱥᱟᱵ ᱠᱟᱛᱮ ᱠᱚ ᱤᱫᱤ ᱠᱮᱫ ᱠᱚᱣᱟ, ᱚᱠᱚᱭ ᱠᱚ ᱤᱫᱤ ᱠᱮᱫ ᱠᱚᱣᱟ ᱚᱱᱟ ᱵᱟᱹᱧ ᱵᱟᱲᱟᱭᱟ ᱦᱟᱸᱜ᱾ ᱫᱚᱥᱟᱨ ᱦᱤᱞᱳᱜ ᱥᱮᱛᱟᱜ ᱦᱟᱸᱜ ᱵᱷᱩᱛ ᱦᱤᱞᱳᱜ ᱵᱟᱲᱟᱭᱚᱜ ᱠᱟᱱᱟ ᱡᱮ ᱱᱩᱠᱩ ᱱᱩᱠᱩ ᱠᱚ ᱤᱭᱟᱹ ᱠᱮᱫ ᱠᱚᱣᱟ᱾ ᱟᱫᱚ ᱥᱮᱱ ᱠᱟᱱᱟ ᱠᱚ ᱱᱩᱠᱩ ᱡᱚᱛᱚ, ᱱᱚᱰᱮᱱ ᱠᱚ ᱡᱚᱛᱚ ᱠᱚ ᱥᱮᱱ ᱠᱟᱱᱟ, ᱱᱚᱛᱮᱱ ᱠᱚ ᱡᱚᱛᱚ ᱠᱚ ᱥᱮᱱ ᱠᱟᱱᱟ᱾ ᱟᱨ ᱤᱱ ᱦᱤᱞᱳᱜ ᱫᱚ ᱤᱧᱟᱹᱜ ᱫᱚ SBI bank ᱨᱮ ᱤᱧᱟᱹᱜ ᱮᱠᱟᱣᱩᱱᱴ ᱠᱚᱨᱟᱣ ᱤᱧ ᱥᱮᱱ ᱞᱮᱱᱟ᱾ ᱦᱮᱸ᱾ ᱚᱸᱰᱮ ᱮᱠᱟᱣᱩᱱᱴ ᱠᱚᱨᱟᱣ ᱤᱧ ᱥᱮᱱ ᱞᱮᱱᱟ, ᱟᱫᱚᱧ ᱢᱮᱱᱫᱟ ᱱᱚᱰᱮ ᱢᱟ ᱤᱧ ᱢᱮᱱ ᱪᱟᱞᱟᱜ ᱡᱚᱠᱷᱚᱱ ᱠᱚ ᱢᱮᱱ ᱞᱮᱫ ᱜᱮᱭᱟ, ᱫᱮᱞᱟᱢ ᱪᱟᱞᱟᱜ ᱠᱷᱟᱡ, ᱚᱱᱠᱟ ᱠᱚ ᱢᱮᱛᱟ ᱞᱤᱧᱟ᱾ ᱟᱫᱚᱧ ᱢᱮᱱᱫᱟ ᱚᱸᱰᱮ ᱜᱮ ᱤᱧᱟᱹᱜ ᱠᱟᱹᱢᱤ ᱢᱮᱱᱟᱜ ᱛᱤᱧᱟ, ᱪᱟᱞᱟᱜ ᱟᱹᱧ ᱦᱟᱸᱜ᱾ ᱴᱷᱤᱠ ᱜᱮᱭᱟ, ᱚᱸᱰᱮᱧ ᱵᱚᱞᱚᱭᱮᱱᱟ, ᱵᱚᱞᱚ ᱠᱟᱛᱮ ᱥᱟᱹᱨᱤ ᱜᱮ ᱚᱱᱠᱟ ᱩᱱᱠᱩ ᱠᱚᱲᱟ ᱠᱚᱧ ᱧᱮᱞ ᱵᱟᱲᱟ ᱠᱮᱫ ᱠᱚᱣᱟ, ᱟᱫᱮᱨ ᱞᱮᱫ ᱠᱚᱣᱟ ᱠᱚ, ᱩᱰᱩᱠ ᱠᱮᱫ ᱠᱚᱣᱟ ᱠᱚ᱾ ᱟᱨ ᱱᱩᱠᱩ ᱠᱟᱹᱴᱤᱡ ᱫᱟᱫᱟ ᱛᱟᱠᱚᱧ ᱧᱮᱞ ᱞᱮᱫ ᱠᱚᱜᱮᱭᱟ, ᱱᱩᱠᱩ ᱠᱚᱠᱚ ᱛᱟᱦᱮᱸ ᱠᱟᱱ ᱜᱮᱭᱟ᱾ ᱟᱫᱚ ᱚᱸᱰᱮ ᱩᱱᱠᱩ ᱥᱟᱢᱟᱝ ᱨᱮ ᱩᱱᱠᱩ ᱫᱤᱠᱩ ᱠᱚᱠᱚ ᱥᱟᱝᱵᱟᱫᱤᱠ ᱠᱚᱠᱚ ᱠᱮᱢᱮᱨᱟ ᱠᱮᱫ ᱠᱚᱣᱟ᱾ ᱦᱮᱸ, ᱪᱮᱫ ᱦᱚᱸ ᱵᱟᱠᱚ ᱢᱮᱛᱟᱜ ᱠᱚᱣᱟ ᱡᱮ ᱟᱞᱚᱯᱮ ᱠᱮᱢᱮᱨᱟᱭᱟ, ᱟᱞᱚᱯᱮ ᱵᱷᱟᱭᱨᱟᱞᱟ, ᱴᱷᱤᱠ ᱜᱮᱭᱟ᱾ ᱚᱱᱟ ᱠᱮᱢᱮᱨᱟ ᱵᱟᱲᱟ ᱠᱮᱫ ᱠᱚᱣᱟ ᱠᱚ᱾ ᱟᱨ ᱩᱱᱤ ᱠᱟᱹᱴᱤᱡ ᱫᱟᱫᱟ ᱚᱸᱰᱮ ᱢᱮᱛᱟᱣ ᱫᱤᱧᱟ ᱡᱮ ᱟᱞᱚᱢ ᱟᱲᱟᱜᱟ ᱟᱢ ᱫᱚ᱾ ᱦᱮᱸ, ᱴᱷᱤᱠ ᱜᱮᱭᱟ, ᱤᱧ ᱫᱚ ᱵᱟᱹᱧ ᱟᱲᱟᱜᱟ᱾ ᱚᱱᱟ ᱟᱸᱡᱚᱢ ᱠᱮᱫᱟ, ᱵᱟᱹᱧ ᱟᱲᱟᱜ ᱞᱮᱫᱟ ᱠᱤᱱᱛᱩ᱾ ᱫᱚᱥᱟᱨ ᱦᱤᱞᱳᱜ ᱤᱧ ᱧᱮᱞ ᱮᱫᱟ, ᱫᱚᱥᱟᱨ ᱦᱤᱞᱳᱜ ᱜᱚᱴᱟ ᱫᱤᱱ ᱵᱟᱝ ᱵᱟᱹᱧ ᱟᱲᱟᱜ ᱠᱟᱫᱟ᱾ ᱟᱹᱭᱩᱵ ᱛᱮᱜᱮᱧ ᱧᱮᱞ ᱠᱮᱫᱟ ᱚᱸᱰᱮ ᱯᱮᱭᱟ ᱯᱩᱱᱭᱟ ᱪᱮᱱᱮᱞ ᱨᱮᱠᱚ ᱟᱲᱟᱜ ᱠᱮᱫᱟ᱾ ᱯᱮᱭᱟ ᱯᱩᱱᱭᱟ ᱪᱮᱱᱮᱞ ᱨᱮ᱾ ᱦᱮᱸ? ᱛᱟᱨᱯᱚᱨ ᱫᱚᱥᱟᱨ ᱦᱤᱞᱳᱜ ᱤᱧ ᱚᱱᱟ ᱵᱷᱤᱰᱤᱭᱳ ᱩᱱᱠᱩ ᱥᱟᱝᱵᱟᱫᱤᱠ ᱦᱟᱛᱟᱣ ᱠᱟᱛᱮ ᱤᱧᱤᱧ ᱵᱮᱱᱟᱣ ᱠᱟᱫᱟ᱾ ᱤᱧ ᱛᱮᱫᱚ ᱵᱟᱹᱧ ᱵᱮᱱᱟᱣ ᱠᱟᱫᱟ᱾ ᱤᱧ ᱛᱤᱧ ᱵᱮᱱᱟᱣ ᱞᱮᱠᱷᱟᱱ ᱪᱮᱫ ᱞᱮᱠᱟᱧ ᱵᱮᱱᱟᱣ ᱠᱮᱭᱟ? ᱩᱱᱤ ᱡᱳᱜᱮᱥ ᱥᱮ ᱚᱠᱚᱭ ᱠᱚᱠᱚ ᱢᱮᱱᱟᱜ ᱠᱚᱣᱟ, ᱩᱱᱠᱩᱣᱟᱜ ᱯᱷᱳᱴᱳ ᱠᱚᱧ ᱦᱟᱛᱟᱣ ᱠᱮᱭᱟ᱾ ᱤᱧ ᱩᱱᱠᱩᱣᱟᱜ ᱯᱷᱮᱥᱵᱩᱠ ᱠᱚᱧ ᱧᱮᱞ ᱠᱟᱫᱟ? ᱦᱮᱸ? ᱥᱮ ᱨᱩᱵᱤᱱᱟ ᱫᱟ ᱥᱮ ᱩᱱᱤ ᱢᱨᱤᱱᱟᱞ ᱦᱤᱨᱳ ᱠᱚ, ᱩᱱᱠᱩᱣᱟᱜ ᱪᱷᱚᱵᱤ ᱠᱚᱧ ᱧᱮᱞ ᱠᱟᱫᱟ? ᱩᱱᱠᱩᱣᱟᱜ ᱯᱷᱳᱴᱳ ᱠᱚ ᱦᱟᱛᱟᱣ ᱠᱟᱛᱮ ᱤᱧ ᱱᱤᱡᱮ ᱛᱮ ᱵᱷᱤᱰᱤᱭᱳᱧ ᱵᱮᱱᱟᱣ ᱠᱟᱫᱟ, ᱥᱟᱝᱵᱟᱫᱤᱠ ᱵᱷᱚᱨᱥᱟ ᱫᱚ ᱵᱟᱹᱧ ᱥᱮᱱ ᱠᱚᱜᱼᱟ᱾ ᱦᱮᱸ, ᱟᱞᱚᱢ ᱵᱷᱚᱠᱚᱨ ᱵᱷᱚᱠᱚᱨᱟ ᱟᱢ ᱫᱚ, ᱨᱚᱲ ᱢᱮ᱾ ᱥᱟᱝᱵᱟᱫᱤᱠ ᱵᱷᱚᱨᱥᱟ ᱫᱚ ᱵᱟᱹᱧ ᱥᱮᱱ ᱠᱚᱜᱼᱟ ᱤᱧ ᱫᱚ᱾ ᱪᱮᱫᱟᱜ ᱥᱮ ᱤᱧ ᱵᱟᱲᱟᱭᱟ, ᱤᱧ ᱫᱚ ᱟᱹᱛᱩ ᱨᱮᱱ ᱠᱚᱲᱟ ᱠᱟᱹᱱᱟᱹᱧ, ᱟᱹᱛᱩ ᱨᱮᱱ ᱠᱚᱲᱟ ᱦᱤᱥᱟᱹᱵ ᱛᱮ ᱵᱷᱤᱰᱤᱭᱳ ᱵᱮᱱᱟᱣ ᱤᱧ ᱵᱟᱲᱟᱭ ᱜᱮᱭᱟ᱾ ᱟᱫᱚ ᱚᱱᱟ ᱦᱤᱥᱟᱹᱵ ᱜᱮ ᱤᱧ ᱵᱷᱤᱰᱤᱭᱳᱧ ᱵᱮᱱᱟᱣ ᱠᱮᱫᱟ᱾ ᱟᱫᱚ ᱱᱩᱠᱩ ᱠᱚ ᱢᱮᱛᱟᱹᱧ ᱠᱟᱱᱟ, ᱵᱷᱤᱰᱤᱭᱳᱧ ᱵᱮᱱᱟᱣ ᱠᱮᱫᱟ, ᱢᱤᱫ ᱫᱤᱱ ᱵᱮᱱᱟᱣ ᱮᱱᱟ, ᱢᱤᱫ ᱫᱤᱱ ᱜᱚᱛᱚᱭᱮᱱᱟ᱾ ᱢᱤᱫ ᱫᱤᱱ ᱜᱚᱛᱚᱭᱮᱱᱟ, ᱩᱱᱠᱩ ᱠᱚ ᱡᱩᱫᱤ ᱠᱚ ᱨᱟᱸᱜᱟᱣ ᱠᱚ ᱵᱩᱡᱷᱟᱹᱣ ᱜᱮᱭᱟ, ᱯᱷᱳᱱ ᱠᱟᱛᱮ ᱦᱚᱸᱠᱚ ᱢᱮᱛᱟ ᱫᱟᱲᱮᱭᱟᱹᱧᱟ, ᱢᱮᱱᱫᱟ, "ᱱᱤᱝᱠᱟ ᱱᱤᱝᱠᱟ ᱟᱹᱛᱩ ᱟᱹᱛᱩ ᱠᱟᱱᱟ, ᱟᱞᱚᱯᱮ ᱤᱭᱟᱹᱧᱟ, ᱟᱞᱚᱯᱮ ᱵᱷᱤᱰᱤᱭᱳ ᱫᱚ ᱟᱞᱚᱯᱮ ᱵᱮᱱᱟᱣᱟ᱾" ᱯᱷᱳᱱ ᱠᱟᱛᱮ ᱵᱟᱠᱚ ᱢᱮᱛᱟᱣ ᱠᱟᱫᱤᱧᱟ᱾ ᱚᱲᱟᱜ ᱨᱮ ᱞᱟᱹᱞᱟᱹᱭ ᱵᱟᱠᱚ ᱦᱮᱡ ᱠᱟᱱᱟ᱾ ᱪᱟᱞᱟᱣ ᱠᱟᱱᱟ ᱤᱧ ᱡᱚᱠᱷᱚᱱ ᱫᱷᱩᱯᱜᱩᱲᱤᱧ ᱦᱮᱡ ᱞᱮᱱᱟ, ᱫᱷᱩᱯᱜᱩᱲᱤ ᱵᱷᱤᱰᱤᱭᱳ ᱵᱮᱱᱟᱣ, ᱤᱱᱴᱟᱨᱵᱷᱤᱭᱩ ᱦᱟᱛᱟᱣ ᱠᱮᱫ ᱱᱩᱠᱩᱣᱟᱜ᱾ ᱦᱮᱸ, ᱦᱮᱸ᱾ ᱟᱫᱚ ᱦᱟᱸᱜ ᱤᱧ ᱫᱚ ᱩᱱᱠᱩ, ᱱᱩᱠᱩ ᱠᱚ ᱢᱮᱛᱟ ᱫᱤᱧᱟ ᱤᱱᱴᱟᱨᱵᱷᱤᱭᱩ ᱦᱟᱛᱟᱣ ᱢᱮ, ᱤᱧ ᱢᱮᱛᱟ ᱟᱯᱮᱭᱟᱜ ᱫᱚ ᱵᱟᱹᱧ ᱦᱟᱛᱟᱣᱟ, ᱪᱮᱫᱟᱜ ᱥᱮ ᱟᱹᱛᱩ ᱟᱹᱛᱩ ᱜᱷᱚᱴᱱᱟ ᱠᱟᱱᱟ, ᱤᱧ ᱫᱚ ᱫᱳᱥ ᱤᱧ ᱦᱩᱭ ᱫᱟᱲᱮᱭᱟᱜᱼᱟ᱾ ᱵᱚᱨᱚᱝ ᱟᱯᱮ ᱤᱧᱟᱹᱜ ᱤᱭᱟᱹ ᱨᱮ ᱡᱟᱦᱟᱸᱭ ᱢᱮᱱᱟᱜ ᱠᱚᱣᱟ ᱩᱱᱠᱩ ᱠᱚᱱᱴᱟᱠᱴ ᱠᱟᱛᱮ ᱟᱯᱮ ᱦᱚᱦᱚ ᱠᱚᱯᱮ᱾ ᱟᱫᱚ ᱩᱱᱠᱩ ᱫᱚ ᱵᱷᱩᱛ ᱜᱩᱰᱩ ᱤᱭᱟᱹ ᱠᱚ ᱮᱢᱟᱣᱟᱫᱮᱭᱟ, ᱵᱷᱟᱲᱟ ᱯᱚᱭᱥᱟ ᱠᱚ ᱮᱢᱟᱣᱟᱫᱮᱭᱟ ᱟᱨ ᱠᱚ ᱟᱹᱜᱩ ᱠᱮᱫᱮᱭᱟ᱾ ᱟᱫᱚ ᱩᱱᱤ ᱢᱟ ᱤᱧ ᱨᱮᱱ ᱵᱚᱱᱫᱷᱩ ᱠᱚᱲᱟ ᱠᱟᱱᱟ, ᱩᱱᱤ ᱢᱟ ᱡᱟᱜᱮ ᱡᱟᱦᱟᱸᱭ ᱜᱮ ᱵᱷᱤᱰᱤᱭᱳ ᱠᱚ ᱵᱮᱱᱟᱣᱟ ᱤᱧ ᱴᱷᱮᱱ ᱫᱚ ᱟᱥᱨᱚᱭ ᱠᱚ ᱧᱟᱢ ᱠᱮᱫᱟ, ᱥᱮ ᱤᱧ ᱨᱮᱱ ᱵᱚᱱᱫᱷᱩ ᱠᱚᱲᱟ ᱠᱟᱱᱟ ᱠᱚ᱾ ᱟᱫᱚ ᱚᱱᱟ ᱠᱷᱟᱹᱛᱤᱨ ᱜᱮ ᱟᱠᱟ ᱤᱧ ᱜᱤᱧ ᱵᱮᱱᱟᱣ ᱫᱷᱚᱨᱮ ᱠᱮᱫᱟ ᱠᱚ ᱩᱱᱠᱩ ᱤᱱᱴᱟᱨᱵᱷᱤᱭᱩ᱾ ᱦᱮᱸ, ᱤᱧ ᱟᱹᱛᱩ ᱨᱤᱧ ᱫᱚᱥᱚᱜ ᱤᱭᱟᱹᱛᱮ ᱤᱧ ᱵᱟᱹᱧ ᱵᱮᱱᱟᱣ ᱠᱟᱱᱟ ᱤᱭᱟᱹᱛᱮ᱾ ᱟᱫᱚ ᱚᱱᱟᱛᱮ ᱵᱷᱩᱛ ᱜᱩᱰᱩᱧ ᱦᱚᱦᱚᱣᱟᱫᱮᱭᱟ᱾ ᱵᱷᱩᱛ ᱜᱩᱰᱩ ᱤᱧ ᱫᱚ ᱵᱟᱹᱧ ᱦᱚᱦᱚ ᱠᱮᱫᱟ, ᱟᱨᱠᱤ ᱠᱚ ᱯᱷᱳᱱ ᱟᱫᱮᱭᱟ ᱟᱨᱠᱤ ᱵᱷᱟᱲᱟ ᱯᱚᱭᱥᱟ ᱮᱢ ᱠᱟᱛᱮ, ᱟᱨ ᱤᱧ ᱴᱷᱮᱱ ᱯᱷᱳᱱ ᱠᱮᱫᱟ ᱦᱤᱡᱩᱜᱼᱟᱭ᱾ ᱤᱧ ᱴᱷᱮᱱ ᱟᱸᱜᱟᱭᱮᱱᱟ, ᱦᱟᱱᱛᱮ ᱨᱮ ᱵᱷᱤᱰᱤᱭᱳ ᱞᱤᱧ ᱵᱮᱱᱟᱣ ᱵᱟᱲᱟ ᱠᱮᱫᱟ, ᱤᱧ ᱴᱷᱮᱱ ᱟᱸᱜᱟᱭᱮᱱᱟ, ᱫᱚᱥᱟᱨ ᱦᱤᱞᱳᱜ ᱤᱱᱴᱟᱨᱵᱷᱤᱭᱩ ᱦᱟᱛᱟᱣ ᱞᱤᱧ ᱥᱮᱱ ᱠᱷᱟᱱ ᱤᱱᱴᱟᱨᱵᱷᱤᱭᱩ ᱦᱟᱛᱟᱣ ᱥᱟᱹᱛ ᱠᱮᱫᱟᱞᱤᱧ, ᱩᱱᱠᱩᱣᱟᱜ ᱡᱟ ᱫᱩᱠ ᱨᱮ ᱠᱟᱛᱷᱟ ᱠᱟᱱ ᱛᱟᱠᱚᱣᱟ, ᱪᱮᱫ ᱠᱚ ᱵᱚᱞᱮ ᱞᱟᱹᱭ ᱥᱚᱫᱚᱨ ᱥᱟᱱᱟᱭᱮᱫ ᱠᱚᱣᱟ, ᱡᱚᱛᱚ ᱞᱮ ᱤᱭᱟᱹ ᱠᱮᱫᱟ, ᱛᱚᱠᱷᱚᱱ ᱪᱟᱞᱟᱜ ᱰᱟᱦᱟᱨ ᱨᱮ ᱟᱹᱞᱤᱧ ᱠᱚ ᱮᱥᱮᱫ ᱠᱮᱫ ᱞᱤᱧᱟ ᱵᱟᱱᱟ ᱦᱚᱲ᱾ ᱚᱱᱟᱧ ᱨᱮᱠᱚᱨᱰ ᱠᱟᱫᱟ, ᱚᱱᱟ ᱨᱮᱠᱚᱨᱰ ᱦᱚᱸ ᱚᱠᱚᱭ ᱠᱚᱯᱮ ᱟᱸᱡᱚᱢ ᱠᱟᱫᱟ ᱥᱮ ᱵᱟᱯᱮ ᱟᱸᱡᱚᱢ ᱠᱟᱫᱟ? ᱟᱫᱚ ᱟᱸᱡᱚᱢ ᱠᱟᱜ ᱠᱷᱟᱱ ᱵᱷᱟᱞᱚ, ᱵᱟᱯᱮ ᱟᱸᱡᱚᱢ ᱠᱟᱜ ᱠᱷᱟᱱ ᱚᱱᱟ ᱦᱚᱸᱧ ᱞᱟᱹᱭᱮᱫ ᱛᱟᱵᱚᱱᱟ᱾ ᱡᱚᱠᱷᱚᱱ ᱞᱤᱧ ᱪᱟᱞᱟᱜ ᱠᱟᱱᱟ, ᱡᱚᱛᱚ ᱵᱷᱤᱰᱤᱭᱳ ᱴᱤᱰᱤᱭᱳ ᱥᱩᱴ ᱵᱟᱲᱟ ᱠᱟᱛᱮ, ᱵᱟᱹᱞᱤᱧ ᱟᱲᱟᱜ ᱠᱟᱫᱟ ᱠᱤᱱᱛᱩ ᱚᱱᱟ ᱥᱩᱴ ᱵᱟᱲᱟ ᱠᱟᱛᱮ, ᱚᱱᱟ ᱵᱷᱤᱰᱤᱭᱳ ᱦᱚᱸ ᱤᱧ ᱴᱷᱮᱱ ᱫᱚ ᱵᱟᱝ ᱛᱟᱦᱮᱸ ᱠᱟᱱᱟ, ᱵᱷᱩᱥ ᱜᱩᱰᱩ ᱴᱷᱮᱱ ᱛᱟᱦᱮᱸ ᱠᱟᱱᱟ᱾ ᱟᱨ ᱚᱱᱟ ᱵᱷᱤᱰᱤᱭᱳ ᱫᱚ ᱱᱤᱛ ᱦᱚᱸ ᱤᱧ ᱜᱮ ᱵᱟᱹᱧ ᱟᱲᱟᱜ ᱠᱟᱫᱟ, ᱵᱷᱩᱥ ᱜᱩᱰᱩ ᱜᱮ ᱟᱲᱟᱜ ᱠᱟᱫᱟ᱾ ᱟᱫᱚ ᱚᱱᱟ ᱵᱷᱤᱰᱤᱭᱳ ᱡᱚᱠᱷᱚᱱ ᱢᱟᱱᱮ ᱟᱹᱞᱤᱧ ᱞᱤᱧ ᱪᱟᱞᱟᱜ ᱠᱟᱱᱟ, ᱛᱚᱠᱷᱚᱱ ᱫᱷᱮᱱᱫᱟᱞᱟ ᱛᱟᱠᱚ ᱚᱲᱟᱜ ᱨᱮ ᱥᱮ ᱪᱟᱞᱟᱜ ᱪᱟᱞᱟᱜ ᱛᱩᱞᱩᱡ ᱩᱱᱠᱩ ᱵᱟᱨᱭᱟ ᱯᱮᱭᱟ ᱟᱭᱳ ᱦᱚᱲ ᱠᱚ ᱤᱭᱟᱹ, ᱪᱮᱫ ᱠᱚ ᱢᱮᱛᱟᱜᱼᱟ? ᱚᱱᱟ ᱠᱚᱱᱟ ᱨᱮ ᱛᱟᱠᱚ ᱤᱭᱟᱹ, ᱩᱱᱠᱩ ᱨᱮᱱ ᱩᱱᱤ, ᱪᱮᱫ ᱠᱚ ᱢᱮᱛᱟᱜᱼᱟ? ᱢᱟᱦᱟᱵᱤᱨ ᱛᱟᱠᱚ ᱨᱮᱱ ᱤᱭᱟᱹ, ᱟᱡ ᱫᱤᱫᱤ ᱠᱟᱱᱟ ᱥᱮ ᱚᱠᱚᱭ ᱠᱟᱱᱟ? ᱦᱮᱸ, ᱟᱡ ᱫᱤᱫᱤ, ᱟᱡ ᱫᱤᱫᱤ᱾ ᱦᱮᱸ, ᱩᱱᱤ, ᱩᱱᱠᱩ ᱠᱚ ᱛᱟᱦᱮᱸ ᱠᱟᱱᱟ, ᱛᱟᱨᱯᱚᱨ ᱥᱟᱹᱭᱨᱟ ᱟᱡ ᱜᱚᱜᱚ ᱛᱟᱦᱮᱸ ᱠᱟᱱᱟ, ᱟᱨ ᱚᱠᱚᱭ ᱠᱚᱪᱚᱝ ᱠᱚ ᱛᱟᱦᱮᱸ ᱠᱟᱱᱟ ᱩᱱᱠᱩ ᱨᱮᱱ ᱜᱟᱨᱡᱮᱱ ᱠᱚ᱾ ᱚᱸᱰᱮ ᱠᱚ ᱢᱮᱛᱟᱹᱧᱟ, "ᱦᱮᱸᱫᱟᱭᱟ, ᱦᱟᱯᱮ, ᱦᱟᱯᱮ ᱯᱮ ᱛᱤᱸᱜᱩ ᱞᱮᱱ, ᱛᱤᱸᱜᱩ ᱞᱮᱱ ᱢᱮ", ᱟᱨ ᱤᱧ ᱡᱚᱠᱷᱚᱡ ᱫᱚ ᱤᱧ ᱯᱷᱳᱱ ᱠᱟᱹᱫᱤᱧ ᱛᱟᱦᱮᱱᱟ, ᱤᱭᱟᱹ, ᱥᱟᱜᱚᱨᱤ, ᱩᱱᱤ ᱟᱨᱠᱤ ᱟᱥᱟ ᱫᱤᱫᱤᱢᱩᱱᱤ᱾ ᱦᱮᱸ᱾ ᱩᱱᱤ ᱯᱷᱳᱱ ᱠᱟᱹᱫᱤᱧ ᱛᱟᱦᱮᱱᱟ᱾ ᱟᱫᱚ ᱤᱧ ᱡᱚᱠᱷᱚᱡ ᱫᱚ ᱩᱱᱠᱩᱣᱟᱜ ᱠᱟᱛᱷᱟ ᱫᱚ ᱵᱟᱹᱧ ᱟᱸᱡᱚᱢᱮᱫ ᱠᱟᱱ, ᱠᱷᱟᱹᱞᱤ ᱱᱚᱛᱮ ᱦᱚᱸ ᱤᱢᱯᱚᱨᱴᱮᱱᱴ ᱠᱟᱛᱷᱟ, ᱱᱚᱛᱮ ᱦᱚᱸᱠᱚ ᱢᱮᱛᱟᱹᱧ ᱠᱟᱱᱟ, "ᱦᱟᱯᱮᱭᱟ, ᱦᱟᱯᱮᱭᱟ᱾" ᱦᱮᱸ᱾ ᱛᱟᱨᱯᱚᱨ ᱚᱸᱰᱮ ᱠᱚ ᱛᱤᱸᱜᱩ ᱠᱤᱫᱤᱧ, ᱚᱸᱰᱮ ᱜᱮᱠᱚ ᱡᱷᱟᱹᱣ ᱡᱷᱟᱹᱣ ᱤᱫᱤᱧ ᱠᱟᱱᱟ᱾ ᱚᱸᱰᱮ ᱨᱚᱜᱷᱩᱱᱟᱛᱷ ᱤᱧ ᱢᱮᱛᱟᱭ ᱠᱟᱱᱟ, "ᱟᱢ ᱫᱚ ᱵᱷᱤᱰᱤᱭᱳ ᱵᱮᱱᱟᱣ ᱨᱮᱭᱟᱜ ᱯᱟᱨᱢᱤᱥᱚᱱ ᱮᱢ ᱦᱟᱛᱟᱣ ᱠᱟᱫᱟ? ᱯᱟᱨᱢᱤᱥᱚᱱ ᱠᱚ ᱮᱢᱟ ᱠᱚᱣᱟ ᱯᱩᱞᱤᱥ ᱴᱷᱮᱡ ᱠᱷᱚᱡ?" ᱟᱫᱚᱧ ᱢᱮᱱᱫᱟ, "ᱚᱠᱚᱭᱴᱟᱜ ᱤᱭᱟᱹᱧ ᱞᱟᱹᱭᱟᱫ ᱢᱮᱭᱟ ᱡᱮ ᱯᱟᱨᱢᱤᱥᱚᱱ ᱦᱟᱛᱟᱣ ᱟᱱᱮ ᱜᱮ ᱵᱷᱤᱰᱤᱭᱳ ᱵᱮᱱᱟᱣ ᱦᱩᱭᱩᱜᱼᱟ?" ᱟᱫᱚ ᱡᱩᱫᱤ ᱵᱟᱹᱲᱤᱡ ᱯᱮ ᱧᱟᱢᱮᱫ ᱜᱮᱭᱟ, ᱰᱟᱭᱨᱮᱠᱴ ᱤᱧ ᱢᱮᱛᱟᱜ ᱠᱚᱣᱟ ᱚᱸᱰᱮ, ᱵᱟᱹᱲᱤᱡ ᱯᱮ ᱧᱟᱢᱮᱫ ᱜᱮᱭᱟ ᱵᱷᱤᱰᱤᱭᱳ ᱨᱮ, ᱛᱟᱦᱞᱮ ᱟᱯᱮ ᱠᱮᱥ ᱤᱧ ᱯᱮ ᱫᱩ᱾ ᱛᱚ ᱤᱧᱟᱹᱜ ᱡᱩᱫᱤ ᱵᱷᱤᱰᱤᱭᱳ ᱨᱮ ᱤᱭᱟᱹ ᱢᱮᱱᱟᱜ ᱛᱤᱧᱟ, ᱟᱨ ᱟᱯᱮ ᱡᱮᱦᱮᱛᱩ ᱢᱮᱱᱫᱟ ᱡᱮ ᱟᱹᱛᱩ ᱦᱤᱥᱟᱹᱵ ᱛᱮ ᱤᱧ ᱤᱭᱟᱹ ᱟᱹᱰᱤ ᱵᱟᱹᱲᱤᱡ ᱤᱧ ᱠᱟᱹᱢᱤ ᱠᱟᱫᱟ, ᱟᱹᱛᱩ ᱦᱤᱥᱟᱹᱵ ᱛᱮ ᱡᱩᱫᱤ ᱤᱧ ᱵᱟᱹᱲᱤᱡ ᱡᱩᱫᱤᱧ ᱠᱟᱹᱢᱤ ᱠᱮᱭᱟ, ᱛᱟᱦᱞᱮ ᱤᱧ ᱚᱱᱟ ᱯᱷᱳᱴᱳ ᱥᱟᱵ ᱠᱟᱛᱮ ᱤᱧ ᱰᱟᱭᱨᱮᱠᱴ ᱤᱧ ᱨᱳᱥᱴ ᱠᱮᱠᱚᱣᱟ, ᱥᱮ ᱚᱱᱟ ᱤᱭᱟᱹ ᱯᱷᱳᱴᱳ ᱥᱟᱵ ᱠᱟᱛᱮ ᱤᱧ ᱵᱷᱤᱰᱤᱭᱳ ᱵᱮᱱᱟᱣ ᱠᱮᱫᱟ ᱠᱚᱣᱟ᱾ ᱪᱮᱫᱟᱜ ᱥᱮ ᱤᱧ ᱥᱟᱝᱵᱟᱫᱤᱠ ᱡᱮᱵᱷᱟᱵᱮ ᱛᱮᱭᱟᱨ ᱠᱟᱫᱟ, ᱥᱟᱝᱵᱟᱫᱤᱠᱟᱜ ᱤᱭᱟᱹ ᱜᱮ ᱤᱧ ᱥᱟᱱᱛᱟᱲᱤ ᱛᱮᱧ ᱞᱟᱹᱭ ᱠᱟᱫᱟ᱾ ᱟᱨ ᱚᱱᱟ ᱡᱩᱫᱤ ᱤᱱᱟᱹᱜ ᱡᱩᱫᱤ ᱱᱩᱠᱩ ᱵᱷᱤᱰᱤᱭᱳ ᱵᱷᱟᱭᱨᱟᱞ ᱵᱟᱠᱚ ᱢᱮᱱ ᱦᱚᱪᱚ ᱠᱮᱭᱟ, ᱛᱟᱦᱞᱮ ᱤᱧ ᱚᱱᱟ ᱟᱠᱚ ᱢᱮᱫ ᱥᱟᱢᱟᱝ ᱨᱮ ᱫᱤᱠᱩ ᱠᱚ ᱠᱮᱢᱮᱨᱟ ᱤᱫᱤ ᱠᱮᱫ ᱠᱚᱣᱟ, ᱚᱱᱟ ᱵᱟᱠᱚ ᱢᱮᱛᱟ ᱫᱟᱲᱮᱭᱟᱜ ᱠᱚᱣᱟ᱾ ᱟᱨ ᱤᱧ ᱫᱚ ᱱᱚᱰᱮ ᱠᱚ ᱥᱟᱵ ᱠᱟᱫᱤᱧᱟ, ᱤᱧ ᱫᱚ ᱜᱷᱚᱱᱚ ᱜᱷᱚᱱᱚ ᱴᱷᱩᱨᱩᱠ ᱴᱷᱩᱨᱩᱠ ᱠᱚ ᱧᱟᱢᱤᱧ ᱠᱟᱱᱟ, ᱟᱴᱠᱟᱣ ᱠᱟᱹᱫᱤᱧ ᱠᱟᱱᱟ ᱠᱚ᱾ ᱦᱟᱱᱮ ᱱᱚᱰᱮ ᱠᱤᱱ ᱪᱟᱞᱟᱣ ᱠᱟᱱᱟ, ᱚᱸᱰᱮ ᱠᱤᱱ ᱤᱭᱟᱹ ᱢᱟᱱᱮ ᱛᱚᱨᱠᱚ ᱵᱤᱛᱚᱨᱠᱚ ᱠᱤᱱ ᱞᱟᱜᱟᱣ ᱠᱟᱫᱤᱧ ᱥᱟᱛᱮ᱾ ᱦᱮᱸ, ᱦᱟᱯᱮ᱾ ᱛᱟᱨᱯᱚᱨ ᱴᱷᱤᱠ ᱜᱮᱭᱟ, ᱚᱱᱟ ᱚᱱᱠᱟ ᱵᱟᱲᱟ ᱦᱩᱭᱱᱟ᱾ ᱛᱟᱨᱯᱚᱨ ᱠᱚ ᱢᱮᱛᱟᱹᱧ ᱠᱟᱱᱟ, ᱪᱮᱫ ᱨᱮᱠᱚᱨᱰ ᱟᱲᱟᱜ ᱞᱮᱠᱷᱟᱡ, ᱨᱮᱠᱚᱨᱰ ᱟᱲᱟᱜ ᱞᱮᱠᱷᱟᱡ ᱚᱵᱚᱥᱛᱷᱟ ᱞᱮ ᱯᱷᱟᱴᱟᱣ ᱛᱟᱭᱟ᱾ ᱟᱫᱚᱧ ᱢᱮᱱᱫᱟ, ᱢᱟ ᱟᱪᱪᱷᱟ, ᱪᱮᱫ ᱚᱵᱚᱥᱛᱷᱟ ᱯᱮ ᱯᱷᱟᱴᱟᱣ ᱛᱤᱧᱟ ᱨᱮᱠᱚᱨᱰ? ᱤᱧ ᱴᱷᱮᱱ ᱤᱧᱟᱹᱜ ᱟᱴᱠᱟᱣ ᱧᱚᱜ ᱛᱟᱞᱟ ᱰᱟᱦᱟᱨ ᱨᱮ᱾ ᱚᱸᱰᱮ ᱠᱚ ᱢᱮᱱᱮᱫ ᱠᱟᱱ ᱛᱟᱦᱮᱱᱟ, ᱤᱧ ᱢᱟ ᱱᱩᱠᱩ ᱥᱟᱛᱮ ᱤᱧ ᱛᱚᱨᱠᱚᱜ ᱠᱟᱱ ᱛᱟᱦᱮᱱᱟ, ᱥᱮ? ᱚᱸᱰᱮᱱ ᱠᱚ ᱟᱭᱳ ᱠᱚᱠᱚ ᱢᱮᱱᱮᱫ ᱠᱟᱱ ᱛᱟᱦᱮᱱᱟ, ᱚᱸᱰᱮᱱ ᱠᱚ ᱚᱠᱚᱭ ᱠᱚ ᱛᱟᱭᱱᱚᱢ ᱨᱮᱠᱚ ᱛᱟᱦᱮᱸ ᱠᱟᱱᱟ, ᱵᱟᱹᱧ ᱧᱮᱞ ᱞᱮᱫ ᱠᱚᱣᱟ, ᱠᱤᱱᱛᱩ ᱠᱟᱛᱷᱟᱧ ᱟᱸᱡᱚᱢ ᱞᱮᱫ ᱜᱮᱭᱟ᱾ ᱢᱟᱱᱮ ᱱᱤᱝᱠᱟ ᱢᱚᱱᱮ ᱦᱩᱭᱩᱜ ᱠᱟᱱᱟ, ᱩᱱᱤ ᱢᱟᱦᱟᱵᱤᱨ ᱟᱡ ᱫᱤᱫᱤ ᱵᱟᱝ ᱫᱚ ᱚᱠᱚᱭ ᱦᱟᱸᱜ ᱮ ᱢᱮᱱ ᱞᱮᱫᱟ ᱚᱱᱠᱟ᱾ ᱱᱤᱭᱟᱹ ᱨᱮᱠᱚᱨᱰ ᱨᱮᱦᱚᱸ ᱢᱮᱱᱟᱜᱼᱟ ᱚᱱᱟ ᱠᱟᱛᱷᱟ, ᱡᱚᱛᱚ ᱨᱟᱠᱟᱵ ᱪᱟᱵᱟ ᱠᱟᱱᱟ᱾ ᱟᱫᱚ ᱚᱱᱠᱟ ᱠᱚ ᱢᱮᱱᱫᱟ, ᱡᱩᱫᱤ ᱟᱲᱟᱜ ᱞᱮᱠᱷᱟᱡ, ᱟᱨᱚ ᱢᱳᱵᱟᱭᱤᱞ ᱨᱮ ᱦᱮᱡ ᱠᱟᱛᱷᱟ, ᱱᱤᱭᱟᱹ ᱨᱮᱠᱚᱨᱰ ᱦᱚᱸ ᱩᱱᱤᱭᱟᱜ ᱠᱟᱛᱷᱟ ᱫᱚ ᱟᱸᱡᱚᱢ ᱠᱟᱜ ᱛᱟᱭ ᱜᱮᱭᱟ ᱦᱟᱸᱜ᱾ ᱩᱱᱤ ᱢᱮᱱ ᱞᱮᱫᱟᱭ ᱪᱮᱫ, ᱮᱭ, ᱨᱮᱠᱚᱨᱰ ᱫᱟᱢ ᱥᱮ ᱚᱠᱚᱨ ᱢᱳᱵᱟᱭᱤᱞ? ᱦᱮᱸ, ᱨᱮᱠᱚᱨᱰ ᱫᱟᱹᱧ, ᱨᱮᱠᱚᱨᱰ ᱠᱟᱛᱮ ᱜᱮ ᱠᱟᱛᱷᱟ ᱨᱚᱲ ᱯᱮ, ᱨᱮᱠᱚᱨᱰ ᱠᱟᱛᱮ ᱜᱮ᱾ ᱡᱮᱦᱮᱛᱩ ᱟᱯᱮ ᱡᱮᱦᱮᱛᱩ ᱢᱚᱡᱽ ᱠᱟᱛᱷᱟ ᱯᱮ, ᱥᱟᱹᱦᱤ ᱠᱟᱛᱷᱟ ᱡᱟᱦᱟᱸ ᱛᱮᱯᱮ ᱪᱟᱞᱟᱜ ᱠᱟᱱᱟ, ᱥᱮ ᱥᱟᱹᱦᱤ ᱠᱟᱛᱷᱟ ᱯᱮ ᱨᱚᱲ ᱦᱚᱪᱚᱭᱮᱫᱟ, ᱛᱟᱦᱞᱮ ᱨᱮᱠᱚᱨᱰ ᱨᱮᱜᱮ ᱡᱚᱛᱚ ᱨᱚᱲᱟ ᱥᱮ ᱨᱮᱠᱚᱨᱰ ᱨᱮᱜᱮ ᱡᱚᱛᱚ ᱤᱭᱟᱹᱜᱼᱟ᱾ ᱴᱷᱤᱠ ᱜᱮᱭᱟ, ᱟᱫᱚ ᱚᱱᱟᱛᱮ ᱨᱮᱠᱚᱨᱰ ᱦᱩᱭ ᱠᱟᱱᱟ ᱚᱱᱟ ᱦᱟᱸᱜ᱾ ᱦᱮᱸ᱾ ᱛᱟᱨᱯᱚᱨ ᱚᱱᱟ ᱠᱚ ᱤᱭᱟᱹ ᱪᱟᱵᱟ ᱠᱟᱛᱮ, ᱛᱟᱨᱯᱚᱨ ᱚᱱᱟ ᱨᱮᱠᱚᱨᱰᱤᱝ ᱟᱲᱟᱜ ᱠᱮᱫᱟ᱾ ᱟᱲᱟᱜ ᱠᱟᱛᱮ ᱛᱟᱨᱯᱚᱨ ᱫᱚᱥᱟᱨ ᱦᱤᱞᱳᱜ ᱠᱚ ᱯᱷᱳᱱᱤᱧ ᱠᱟᱱᱟ, ᱦᱟᱱᱛᱮ ᱨᱟᱭᱜᱚᱸᱡᱽ ᱟᱨ ᱦᱟᱱᱮ ᱡᱷᱟᱲᱜᱨᱟᱢ ᱠᱷᱚᱱ ᱠᱚ ᱯᱷᱳᱱᱤᱧ ᱠᱟᱱᱟ ᱩᱱᱠᱩ ᱥᱟᱝᱵᱟᱫᱤᱠ ᱠᱚ᱾ ᱢᱮᱛᱟᱹᱧ ᱠᱟᱱᱟ ᱠᱚ, ᱟᱯᱮ ᱚᱱᱮ ᱤᱭᱟᱹ ᱜᱷᱚᱴᱚᱱᱟ ᱦᱩᱭ ᱠᱟᱱ, ᱪᱟᱞᱟᱜ ᱟᱞᱮ᱾ ᱟᱧ ᱢᱮᱱᱫᱟ, ᱱᱤᱭᱟᱹ ᱜᱷᱚᱴᱚᱱᱟ ᱫᱚ ᱟᱞᱮ ᱴᱷᱮᱱᱟᱜ ᱠᱟᱱ ᱜᱮᱭᱟ᱾ ᱦᱮᱸ, ᱦᱮᱸ, ᱟᱢᱟᱜ ᱵᱷᱤᱰᱤᱭᱳ ᱞᱮ ᱧᱮᱞ ᱠᱟᱜ ᱜᱮᱭᱟ, ᱟᱢ ᱢᱟ ᱚᱸᱰᱮᱱᱟᱜ ᱵᱮᱱᱟᱣ ᱠᱟᱜ᱾ ᱦᱮᱸ, ᱩᱱᱤ ᱠᱩᱲᱤ ᱜᱤᱫᱽᱨᱟᱹᱣᱟᱜ ᱵᱷᱤᱰᱤᱭᱳ ᱧᱮᱞ ᱪᱟᱞᱟᱜ ᱟᱞᱮ᱾ ᱟᱫᱚ ᱤᱧ ᱢᱮᱱᱫᱟ, ᱤᱧ ᱢᱟ ᱤᱱᱟᱹ ᱛᱮᱜᱮ ᱥᱟᱞᱟ ᱠᱚ ᱫᱷᱟᱢᱠᱟᱣ ᱠᱟᱹᱫᱤᱧ, ᱛᱟᱦᱞᱮ ᱤᱧ ᱯᱷᱳᱱᱟᱭ ᱞᱟᱹᱜᱤᱫ ᱱᱩᱭ ᱡᱩᱫᱤ ᱢᱟᱹᱡᱷᱤ ᱦᱟᱲᱟᱢ ᱞᱟᱹᱭᱚᱜ ᱠᱟᱱᱟᱭ, ᱛᱚ ᱱᱩᱭ ᱯᱷᱳᱱ ᱠᱟᱱᱟ, ᱚᱠᱚᱭ ᱵᱟᱹᱧ ᱯᱷᱳᱱ ᱠᱟᱱᱟ᱾ ᱦᱮᱸ, ᱚᱱᱟ ᱨᱮᱠᱚᱨᱰ ᱦᱚᱸ ᱢᱮᱱᱟᱜ ᱜᱮᱭᱟ, ᱪᱮᱫ ᱞᱟᱝ ᱜᱚᱞᱯᱚ ᱠᱟᱫᱟ᱾ ᱟᱫᱚ ᱩᱱᱤᱧ ᱢᱮᱛᱟ ᱫᱮᱭᱟ, ᱦᱮᱸᱫᱟᱭᱟ ᱱᱤᱝᱠᱟ ᱱᱤᱝᱠᱟ ᱠᱚ ᱢᱮᱱᱫᱟ ᱦᱤᱡᱩᱜ᱾ ᱟᱫᱚ ᱱᱩᱭ ᱢᱮᱱᱫᱟ, ᱟᱞᱚᱢ ᱵᱷᱟᱭᱨᱟᱞ ᱦᱚᱪᱚᱭᱟ, ᱟᱞᱚᱢ ᱦᱮᱡ ᱦᱚᱪᱚ ᱠᱚᱣᱟ᱾ ᱤᱧ ᱰᱟᱭᱨᱮᱠᱴ ᱤᱧ ᱢᱮᱛᱟᱣ ᱠᱚᱣᱟ, ᱢᱟᱱᱟ ᱠᱚᱣᱟ᱾ ᱚᱱᱟ ᱢᱟᱱᱟ ᱤᱧ ᱧᱮᱞ ᱦᱚᱪᱚ ᱞᱮᱢᱮ ᱥᱮ ᱵᱟᱝ? ᱥᱮ ᱱᱚᱛᱮᱧ ᱟᱸᱡᱚᱢ ᱢᱟ, ᱚᱱᱟ ᱨᱮ᱾ ᱟᱪᱪᱷᱟ, ᱢᱟ ᱞᱟᱹᱭ ᱢᱮ᱾ ᱦᱮᱸ, ᱟᱸᱡᱚᱢ᱾ ᱞᱟᱹᱭ ᱢᱮ, ᱟᱸᱡᱚᱢ ᱠᱮᱫᱟ᱾ ᱴᱷᱤᱠ ᱜᱮᱭᱟ, ᱟᱫᱚ ᱚᱱᱟ ᱡᱚᱠᱷᱚᱱ ᱱᱩᱭ ᱢᱮᱛᱟ ᱫᱮᱭᱟ, ᱦᱮᱸᱫᱟ ᱦᱟᱸᱰᱮ ᱠᱚ ᱦᱤᱡᱩᱜ ᱠᱟᱱᱟ, ᱢᱟᱱᱟ ᱠᱚᱣᱟ ᱠᱚᱣᱟᱧ, ᱢᱟᱱᱟ ᱠᱮᱫ ᱠᱚᱣᱟᱧ᱾ ᱱᱩᱭ ᱢᱮᱛᱟ ᱫᱮᱭᱟ, ᱢᱟᱱᱟ ᱠᱮᱫ ᱠᱚᱣᱟᱧ, ᱢᱟᱱᱟ ᱠᱮᱫ ᱠᱚᱣᱟᱧ᱾ ᱮᱱᱛᱮ ᱨᱮᱦᱚᱸ ᱩᱱᱠᱩ ᱠᱚᱲᱟ ᱠᱚ ᱢᱮᱛᱟ, ᱛᱤᱱᱟᱹᱜ ᱥᱟᱦᱚᱥ ᱛᱮᱠᱚ ᱫᱚᱞ ᱵᱟᱲᱟᱭᱟ 12 ᱵᱷᱳᱨ ᱨᱮ, ᱫᱮᱞᱟ ᱥᱮ ᱟᱞᱮ ᱞᱮ ᱪᱟᱞᱟᱜ ᱠᱟᱱᱟ, ᱚᱠᱚᱭᱴᱟᱜ ᱤᱭᱟᱹ ᱪᱮᱠᱟᱭ ᱜᱮᱭᱟ᱾ ᱚᱱᱠᱟ ᱠᱟᱛᱮᱧ ᱢᱮᱛᱟ ᱫᱮᱭᱟ ᱡᱮ, ᱦᱮᱸᱫᱟᱭᱟ, ᱢᱟᱱᱟ ᱠᱟᱛᱮ ᱠᱚ ᱦᱤᱡᱩᱜ ᱠᱟᱱ ᱜᱮᱭᱟ᱾ ᱴᱷᱤᱠ ᱜᱮᱭᱟ, ᱦᱮᱡ ᱱᱟᱠᱚ, ᱟᱫᱚ ᱱᱩᱠᱩ ᱵᱟᱠᱚ ᱪᱤᱠᱟ ᱫᱟᱲᱮᱭᱟᱜ ᱠᱚᱣᱟ, ᱴᱷᱤᱠ ᱜᱮᱭᱟ, ᱵᱟᱠᱚ ᱪᱤᱠᱟ ᱫᱟᱲᱮᱭᱟᱜ ᱠᱚᱣᱟ᱾ ᱟᱨ ᱤᱧ ᱢᱟ ᱟᱹᱰᱤ ᱨᱟᱸᱜᱟᱣ ᱠᱚ ᱢᱮᱛᱟ ᱫᱤᱧᱟ, ᱠᱤᱱᱛᱩ ᱩᱱᱠᱩ ᱫᱚ ᱵᱟᱠᱚ ᱪᱤᱠᱟ ᱫᱟᱲᱮᱭᱟᱜ ᱠᱟᱱᱟ᱾ ᱦᱮᱸ, ᱦᱮᱸ᱾ ᱠᱤᱱᱛᱩ ᱤᱧ ᱫᱚ ᱦᱟᱸᱜ, ᱢᱟᱱᱮ, ᱢᱤᱫ ᱜᱷᱟᱹᱲᱤ ᱛᱮᱠᱚ ᱢᱮᱛᱟ ᱫᱤᱧᱟ᱾ ᱟᱫᱚ ᱴᱷᱤᱠ ᱜᱮᱭᱟ᱾ ᱦᱮᱡ ᱞᱮᱱ ᱜᱮᱭᱟ᱾ ᱦᱮᱸ? ᱦᱮᱸ, ᱦᱮᱡ ᱠᱟᱛᱮ ᱵᱷᱤᱰᱤᱭᱳ ᱠᱟᱛᱮ ᱤᱧ ᱴᱷᱮᱱ ᱦᱮᱡ ᱠᱟᱛᱮ ᱠᱚ ᱤᱭᱟᱹ ᱪᱟᱵᱟᱭᱮᱫᱟ, ᱪᱮᱫ ᱦᱚᱸ ᱫᱟᱜ ᱨᱮᱦᱚᱸ ᱠᱚ ᱟᱴᱠᱟᱣ ᱞᱮᱫ ᱠᱚᱣᱟ, ᱪᱮᱫ ᱦᱚᱸ ᱵᱟᱠᱚ ᱪᱤᱠᱟ ᱫᱟᱲᱮᱭᱟᱜ ᱠᱟᱱᱟ᱾ ᱦᱮᱸ, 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 ᱢᱟ᱾ ᱟᱫᱚ ᱩᱱᱠᱩ ᱥᱚᱸᱜᱮ ᱵᱟᱝ ᱛᱚᱨᱠᱚ ᱛᱟᱵᱚᱱ᱾ ᱟᱫᱚ ᱡᱚᱠᱷᱚᱱ ᱩᱱᱠᱩ ᱠᱚ ᱥᱮᱱ ᱮᱱᱟ, ᱛᱟᱨᱯᱚᱨ ᱟᱵᱟᱨ ᱚᱸᱰᱮ ᱵᱚᱥᱚᱱᱛᱚᱞᱟ ᱱᱩᱭ ᱠᱤᱱ ᱛᱟᱦᱮᱸ ᱠᱟᱱᱟ, ᱚᱱᱟ ᱡᱚᱠᱷᱚᱱ ᱠᱚ ᱦᱤᱡᱩᱜ, ᱚᱱᱟ ᱟᱜᱮ ᱨᱮ ᱩᱱᱠᱤᱱ ᱠᱤᱱ ᱠᱚᱨᱟᱣ ᱞᱮᱫᱟ, ᱡᱟᱢ ᱠᱚᱨᱟᱣ ᱠᱮᱫᱟ, ᱠᱚᱨᱟᱣ ᱠᱮᱫᱟ, ᱚᱱᱟ ᱟᱞᱚᱢ ᱠᱚᱨᱟᱣ ᱵᱟᱲᱟᱭᱟ, ᱴᱷᱤᱠ ᱜᱮᱭᱟ, ᱵᱟᱹᱧ ᱠᱚᱨᱟᱣ ᱠᱮᱫᱟ᱾ ᱚᱱᱟ ᱠᱚ ᱪᱟᱵᱟᱭᱮᱱᱟ, ᱚᱱᱟ ᱠᱚ᱾ ᱛᱤᱦᱤᱧ ᱥᱮᱛᱟᱜ ᱥᱮᱫ ᱤᱧ ᱥᱮᱱ ᱠᱟᱱᱟ, ᱛᱤᱦᱤᱧ ᱥᱮᱛᱟᱜ ᱥᱮᱫ ᱤᱧ ᱥᱮᱱ ᱠᱟᱱᱟ, ᱱᱩᱠᱤᱱ ᱫᱚᱠᱤᱱ, ᱛᱤᱦᱤᱧ ᱥᱮᱛᱟᱜ ᱥᱮᱫ ᱤᱧ ᱥᱮᱱ ᱠᱟᱱᱟ, ᱱᱩᱠᱤᱱ ᱫᱚ ᱠᱟᱹᱴᱤᱡ ᱢᱮᱛᱟ ᱫᱤᱧᱟ, 12 ᱵᱟᱡᱮ ᱨᱮ ᱠᱷᱚᱵᱚᱨ ᱵᱟᱢ ᱧᱟᱢ ᱠᱟᱫᱟ? ᱪᱮᱫ ᱠᱷᱚᱵᱚᱨ? ᱵᱟᱹᱧ ᱧᱟᱢ ᱠᱟᱫᱟ ᱛᱚ᱾ ᱟᱫᱚᱧ ᱢᱮᱱᱫᱟ, ᱚᱠᱚᱭ ᱩᱱᱤ ᱥᱩᱢᱤᱨᱟᱜ ᱠᱷᱚᱵᱚᱨ? ᱤᱧ ᱜᱤᱧ ᱢᱮᱱᱫᱟ, ᱥᱩᱢᱤᱨᱟᱜ ᱠᱷᱚᱵᱚᱨ? ᱦᱮᱸ, ᱦᱮᱸ, ᱦᱮᱸ᱾ ᱚ, ᱪᱤᱠᱟᱹᱣ ᱠᱟᱫᱮᱭᱟ ᱠᱚ ᱵᱚᱞᱮ? ᱤᱧ ᱜᱤᱧ ᱢᱮᱱᱫᱟ, ᱪᱤᱠᱟᱹᱣ ᱠᱟᱫᱮᱭᱟ ᱠᱚ ᱵᱚᱞᱮ? ᱥᱟᱵ ᱠᱟᱫᱮᱭᱟ ᱠᱚ, ᱪᱤᱠᱟᱹᱣ ᱠᱟᱫᱮᱭᱟ ᱠᱚ ᱚᱱᱟ᱾ ᱴᱷᱤᱠ ᱜᱮᱭᱟ᱾ ᱟᱫᱚ ᱤᱱᱠᱟ ᱤᱱᱠᱟᱛᱮ ᱵᱷᱤᱰᱤᱭᱳ ᱵᱮᱱᱟᱣ ᱵᱟᱢ ᱪᱟᱞᱟᱜᱼᱟ? ᱟᱫᱚᱧ ᱢᱮᱱᱫᱟ, ᱢᱮᱱ ᱠᱟᱛᱷᱟ ᱦᱩᱭᱩᱜ ᱠᱟᱱᱟ, ᱵᱷᱤᱰᱤᱭᱳ ᱵᱮᱱᱟᱣ ᱚᱸᱰᱮ ᱪᱮᱫᱟᱜ ᱵᱟᱹᱧ ᱪᱟᱞᱟᱜᱼᱟ? ᱡᱚᱠᱷᱚᱱ ᱥᱟᱝᱵᱟᱫᱤᱠ ᱚᱸᱰᱮ ᱠᱚ ᱨᱟᱠᱟᱵ ᱜᱮᱭᱟ, ᱤᱧ ᱦᱚᱸ ᱚᱱᱟ ᱵᱷᱤᱰᱤᱭᱳᱧ ᱵᱮᱱᱟᱣ ᱠᱮᱫᱟ ᱠᱚᱣᱟ᱾ ᱥᱟᱝᱵᱟᱫᱤᱠ ᱵᱟᱠᱚ ᱨᱟᱠᱟᱵ ᱠᱟᱫᱟ, ᱥᱟᱝᱵᱟᱫᱤᱠ ᱪᱷᱟᱲᱟ ᱠᱤ ᱤᱧ ᱫᱚᱧ ᱥᱮᱱ ᱫᱟᱲᱮᱭᱟᱜᱼᱟ ᱛᱚ? ᱤᱧᱟᱹᱜ ᱫᱚ ᱚᱱᱟ ᱟᱯᱮ ᱯᱮ ᱢᱮᱱ ᱞᱮᱠᱟ ᱯᱟᱨᱢᱟᱱᱮᱱᱴ ᱥᱮ ᱪᱮᱫ ᱯᱮ ᱢᱮᱱᱮᱫ ᱠᱟᱱ, ᱚᱱᱟ ᱵᱟᱹᱱᱩᱜ ᱛᱤᱧᱟᱹ ᱤᱧᱟᱹᱜ᱾ ᱥᱟᱝᱵᱟᱫᱤᱠ ᱟᱹᱱᱤᱡ ᱜᱮ ᱤᱧ ᱫᱚ ᱪᱟᱞᱟᱜ ᱦᱩᱭᱩᱜ ᱛᱤᱧᱟᱹ᱾ ᱦᱮᱸ᱾ ᱥᱟᱝᱵᱟᱫᱤᱠ ᱟᱜᱮ ᱠᱚ ᱨᱟᱠᱟᱵᱟ, ᱛᱟᱨᱯᱚᱨ ᱤᱧ ᱵᱷᱤᱰᱤᱭᱳᱧ ᱵᱮᱱᱟᱣᱟ᱾ ᱦᱮᱸ ᱥᱮ ᱵᱟᱝ? ᱟᱫᱚ ᱛᱚᱵᱮ, ᱟᱫᱚ ᱚᱱᱠᱟ ᱜᱮ ᱱᱩᱭ ᱥᱩᱱᱤᱞᱟᱜ ᱫᱚ ᱵᱟᱠᱚ ᱨᱟᱠᱟᱵ ᱠᱟᱫᱟ᱾ ᱟᱯᱮ ᱨᱟᱠᱟᱵ ᱯᱮ, ᱤᱧ ᱵᱮᱱᱟᱣ ᱮᱫᱟ᱾ ᱜᱟᱲ ᱯᱷᱟᱴᱟᱧ ᱨᱳᱥᱴ ᱤᱧ ᱮᱢᱟᱣᱟᱭᱟ᱾ ᱢᱮᱱ ᱠᱟᱛᱷᱟ ᱦᱩᱭᱩᱜ ᱠᱟᱱᱟ, ᱩᱱᱠᱩ ᱵᱟᱠᱚ ᱨᱟᱠᱟᱵ ᱠᱟᱫᱟ, ᱤᱧ ᱵᱟᱹᱧ ᱨᱚᱲ ᱠᱟᱫᱟ᱾ ᱟᱫᱚ ᱢᱮᱱ ᱠᱟᱛᱷᱟ ᱦᱩᱭᱩᱜ ᱠᱟᱱᱟ, ᱱᱤᱛᱚᱜ ᱱᱩᱠᱤᱱ ᱠᱤᱱ ᱢᱮᱛᱟᱹᱧ ᱠᱟᱱᱟ ᱡᱮ ᱛᱟᱞᱟ ᱠᱩᱞᱦᱤ ᱥᱟᱛ ᱟᱴ ᱴᱤ ᱫᱤᱠᱩ ᱠᱚᱲᱟ ᱛᱮᱠᱚ ᱨᱮᱯ ᱠᱮᱫᱮᱭᱟ᱾ ᱚᱱᱟ ᱨᱮᱭᱟᱜ ᱵᱷᱤᱰᱤᱭᱳ ᱵᱟᱢ ᱵᱮᱱᱟᱣ ᱞᱮᱫᱟ, ᱚᱱᱟ ᱨᱮᱭᱟᱜ ᱢᱤᱰᱤᱭᱟ ᱫᱚ ᱨᱟᱠᱟᱵ ᱠᱮᱫᱟ᱾ ᱢᱤᱰᱤᱭᱟ ᱨᱮᱠᱚ ᱨᱟᱠᱟᱵ ᱞᱮᱠᱷᱟᱱ ᱤᱧ ᱵᱮᱱᱟᱣ ᱠᱮᱭᱟ ᱵᱷᱤᱰᱤᱭᱳ᱾ ᱚᱠᱟᱴᱟᱜ ᱢᱤᱰᱤᱭᱟ ᱪᱟᱞᱟᱜᱼᱟ ᱥᱮᱴᱟ ᱜᱮ ᱤᱧ ᱛᱚᱧ ᱨᱚᱲᱟ᱾ ᱟᱹᱛᱩ ᱨᱮᱭᱟᱜ ᱚᱲᱟᱜ ᱨᱮᱭᱟᱜ ᱫᱚ ᱚᱱᱠᱟ ᱜᱮ ᱵᱷᱤᱰᱤᱭᱳᱧ ᱵᱮᱱᱟᱣ ᱵᱟᱲᱟᱭᱟ, ᱪᱮᱫᱟᱜ ᱥᱮ ᱟᱹᱛᱩ ᱚᱲᱟᱜ ᱨᱮᱫᱚ ᱨᱟᱸᱜᱟᱣ ᱴᱟᱸᱜᱟᱣ ᱡᱟᱹᱥᱛᱤ ᱦᱩᱭᱩᱜ ᱠᱚᱣᱟ᱾ ᱟᱨ ᱵᱟᱨᱦᱮ ᱨᱮᱭᱟᱜ ᱫᱚ ᱚᱱᱮ ᱠᱚ ᱢᱮᱱ ᱚᱲᱟᱜ ᱨᱮ ᱫᱩᱲᱩᱵ ᱫᱩᱲᱩᱵ ᱵᱮᱱᱟᱣ, ᱚᱸᱰᱮᱱ ᱠᱚ ᱦᱚᱲ ᱠᱚ ᱧᱤᱫᱟᱹ ᱠᱚ ᱫᱟᱹᱲᱩᱧᱟ, ᱚᱱᱟᱛᱮ ᱤᱧ ᱫᱚ ᱚᱱᱟ ᱡᱮᱴᱟ ᱜᱷᱚᱴᱚᱱᱟ ᱟᱸᱡᱚᱢ ᱥᱚᱸᱜᱮ ᱛᱤᱧ ᱵᱮᱱᱟᱣᱟ᱾ ᱱᱚᱰᱮ ᱪᱮᱫᱟᱜ ᱥᱮ ᱱᱚᱰᱮ ᱟᱯᱮ ᱢᱮᱱᱫᱟ ᱡᱮ ᱜᱟᱭᱞᱟ, ᱛᱟᱞᱟ ᱠᱩᱞᱦᱤᱭᱟᱜ ᱫᱚ ᱵᱚᱞᱮ 14-15 ᱡᱚᱱ ᱵᱚᱞᱮ ᱫᱤᱠᱩ ᱠᱚᱲᱟ ᱠᱚ ᱨᱮᱯ ᱠᱮᱫᱮᱭᱟ᱾ ᱟᱫᱚ ᱚᱱᱟ ᱦᱚᱸᱧ ᱵᱮᱱᱟᱣ ᱜᱮᱭᱟ, ᱢᱤᱰᱤᱭᱟ ᱨᱮ ᱨᱟᱠᱟᱵ ᱞᱟᱹᱜᱤᱫ ᱢᱟ᱾ ᱚᱱᱟ ᱫᱚ ᱟᱠᱚᱣᱟᱜ ᱫᱚᱥ, ᱟᱠᱚ ᱠᱚ ᱞᱟᱹᱭ ᱟᱨ ᱵᱟᱠᱚ ᱞᱟᱹᱭ, ᱩᱱᱠᱩ ᱫᱚ ᱟᱠᱚᱣᱟᱜ ᱫᱚᱥ, ᱩᱱᱠᱩᱣᱟᱜ ᱯᱟᱨᱥᱚᱱᱟᱞ ᱵᱮᱯᱟᱨ, ᱩᱱᱠᱩᱣᱟᱜ ᱥᱟᱛᱮ ᱤᱧᱟᱹᱜ ᱪᱮᱫᱟᱜ ᱯᱮ ᱛᱩᱞᱚᱱᱟᱭᱟ? ᱟᱫᱚ ᱱᱩᱠᱤᱱ ᱠᱤᱱ ᱢᱮᱛᱟᱹᱧ ᱠᱟᱱᱟ ᱡᱮ ᱟᱢ ᱫᱚ ᱠᱩᱲᱤᱢ ᱥᱟᱯᱳᱨᱴ ᱮᱫ ᱠᱚᱣᱟ, ᱛᱚᱵᱮ ᱛᱚ ᱩᱱᱠᱩ ᱢᱚᱛᱚ ᱮᱢ ᱵᱮᱱᱟᱣ ᱠᱟᱫᱟ, ᱥᱮ ᱫᱤᱠᱩᱣᱟᱜ ᱫᱚ ᱵᱟᱢ ᱵᱮᱱᱟᱣ ᱞᱮᱫᱟ᱾ ᱟᱫᱚ ᱥᱟᱯᱳᱨᱴ ᱟᱨ ᱵᱟᱹᱧ ᱥᱟᱯᱳᱨᱴ ᱠᱚ, ᱚᱱᱟ ᱦᱚᱸ ᱤᱧᱟᱹᱜ ᱵᱮᱠᱛᱤᱜᱚᱛᱚ ᱵᱮᱯᱟᱨ ᱠᱟᱱᱟ, ᱥᱮ ᱵᱟᱝ? ᱵᱮᱠᱛᱤᱜᱚᱛᱚ ᱵᱮᱯᱟᱨ ᱠᱟᱱᱟ᱾ ᱟᱢ ᱠᱚᱲᱟᱢ ᱥᱟᱯᱳᱨᱴᱮᱭᱟ ᱥᱮ ᱤᱧ ᱠᱩᱲᱤᱧ ᱥᱟᱯᱳᱨᱴᱮᱭᱟ, ᱚᱱᱟ ᱟᱢᱟᱜ ᱯᱟᱨᱥᱚᱱᱟᱞ ᱵᱮᱯᱟᱨ ᱠᱟᱱᱟ᱾ ᱤᱧᱟᱹᱜ ᱱᱤᱭᱟᱹ ᱯᱟᱨᱥᱚᱱᱟᱞ ᱵᱮᱯᱟᱨ ᱠᱟᱱᱟ᱾ ᱚᱱᱟ ᱨᱮᱫᱚ ᱟᱢ ᱦᱚᱸ ᱵᱟᱹᱧ ᱢᱮᱛᱟ ᱢᱮᱭᱟ ᱪᱮᱫᱟᱜ ᱥᱟᱯᱳᱨᱴ ᱠᱚᱣᱟ ᱠᱚᱲᱟ, ᱥᱮ ᱤᱧ ᱦᱚᱸ ᱪᱮᱫᱟᱜ ᱵᱟᱢ ᱢᱮᱛᱟ ᱫᱤᱧᱟ ᱪᱮᱫᱟᱜ ᱤᱧ ᱠᱩᱲᱤᱧ ᱥᱟᱯᱳᱨᱴ ᱠᱚᱣᱟ᱾ ᱢᱮᱱᱠᱷᱟᱱ ᱟᱯᱮ ᱯᱮ ᱢᱮᱱ ᱫᱟᱲᱮᱭᱟᱜᱼᱟ ᱠᱩᱲᱤᱧ ᱥᱟᱯᱳᱨᱴ ᱠᱚᱣᱟ, ᱦᱮᱸ ᱟᱯᱮ ᱠᱩᱲᱤᱧ ᱥᱟᱯᱳᱨᱴ ᱠᱚᱣᱟ᱾ ᱟᱫᱚ ᱪᱤᱠᱟᱹᱭᱮᱱᱟ? ᱟᱫᱚ ᱱᱤᱛᱚᱜ ᱟᱵᱮᱱ ᱢᱳᱵᱟᱭᱤᱞ ᱪᱮᱫᱟᱜ ᱵᱮᱱ ᱨᱮᱡᱮᱭᱟ? ᱱᱩᱠᱤᱱ ᱚᱸᱰᱮ ᱢᱳᱵᱟᱭᱤᱞ ᱠᱤᱱ ᱨᱮᱡ ᱠᱮᱫᱟ᱾ ᱚᱠᱚᱭ ᱠᱤᱱ? ᱱᱩᱠᱤᱱ᱾ ᱩᱱᱤ ᱢᱮᱱᱫᱟ ᱟᱵᱚ ᱵᱚᱱ ᱡᱷᱚᱜᱽᱲᱟᱭᱮᱱᱟ᱾ ᱚᱠᱚᱭ ᱠᱤᱱ ᱧᱩᱛᱩᱢ ᱞᱟᱹᱭ ᱢᱮ᱾ ᱩᱨᱵᱤᱞ ᱟᱨ ᱤᱭᱟᱹᱭᱟ, ᱠᱟᱴᱨᱤ᱾ ᱟᱨ ᱟᱞᱮ ᱞᱮ ᱡᱷᱚᱜᱽᱲᱟᱭᱮᱱᱟ, ᱚᱸᱰᱮ ᱫᱚ ᱛᱚᱨᱠᱚ ᱪᱟᱞᱟᱣᱱᱟ ᱯᱩᱨᱟᱹ᱾ ᱤᱧ ᱥᱟᱱᱛᱟᱲ ᱥᱚᱢᱟᱡᱽ ᱪᱮᱛᱟᱱ ᱨᱮ ᱨᱚᱲ ᱠᱮᱫᱟ, ᱥᱟᱱᱛᱟᱲ ᱥᱚᱢᱟᱡᱽ ᱵᱟᱹᱠᱤᱱ ᱠᱩᱥᱤᱭᱟᱫᱟ, ᱱᱩᱠᱤᱱ ᱵᱟᱹᱠᱤᱱ ᱠᱩᱥᱤᱭᱟᱜ ᱠᱟᱱᱟ᱾ ᱢᱟᱱᱮ, ᱟᱹᱞᱤᱧᱟᱜ ᱢᱚᱪᱟ ᱠᱷᱚᱱ ᱵᱟᱝ ᱥᱚᱵᱷᱟᱜ ᱠᱟᱱᱟ ᱥᱮ ᱪᱮᱫ, ᱚᱱᱟ ᱟᱨᱠᱤ ᱠᱤᱱ ᱢᱮᱱ ᱦᱚᱪᱚ ᱞᱮᱫᱟ ᱟᱨᱠᱤ, ᱢᱟᱱᱮ, ᱢᱚᱡᱽ ᱛᱮ ᱵᱟᱹᱧ ᱵᱩᱡᱷᱟᱹᱣ ᱞᱮᱫᱟ ᱟᱹᱠᱤᱱᱟᱜ ᱢᱚᱡᱽ ᱛᱮᱠᱤᱱ ᱞᱟᱹᱭᱟ᱾ ᱟᱫᱚ ᱚᱱᱟ ᱢᱳᱵᱟᱭᱤᱞ ᱩᱱᱤ ᱠᱟᱴᱨᱤ ᱢᱮᱱ ᱠᱮᱫᱟ, "ᱨᱮᱠᱚᱨᱰ ᱫᱟ ᱥᱮ ᱪᱮᱫ?" ᱤᱧ ᱫᱚ ᱵᱟᱹᱧ ᱨᱮᱠᱚᱨᱰ ᱫᱟ᱾ ᱨᱮᱠᱚᱨᱰ ᱨᱮᱦᱚᱸ ᱴᱷᱤᱠ ᱤᱧ ᱮᱢᱟᱢᱟ ᱢᱳᱵᱟᱭᱤᱞ, ᱦᱮᱸ ᱥᱮ ᱵᱟᱝ? ᱤᱧᱟᱹᱜ ᱢᱳᱵᱟᱭᱤᱞ, ᱤᱧᱟᱹᱜ, ᱟᱵᱮᱱ ᱫᱚ ᱡᱮᱴᱟ ᱵᱮᱱ ᱡᱷᱚᱜᱽᱲᱟ ᱨᱮᱠᱚᱨᱰ ᱨᱮᱦᱚᱸ ᱥᱮᱴᱟ ᱜᱮ ᱨᱟᱠᱟᱵᱟ, ᱵᱟᱝ ᱤᱭᱟᱹ, ᱡᱩᱫᱤ ᱟᱵᱮᱱ ᱡᱩᱫᱤ ᱵᱟᱵᱮᱱ ᱵᱟᱹᱲᱤᱡ ᱠᱟᱜ ᱠᱷᱟᱡ, ᱨᱮᱠᱚᱨᱰ ᱨᱮᱦᱚᱸ ᱥᱮᱴᱟ ᱜᱮ ᱨᱟᱠᱟᱵᱟ ᱟᱨ ᱵᱟᱹᱲᱤᱡ ᱨᱮᱦᱚᱸ ᱥᱮᱴᱟ ᱜᱮ ᱨᱟᱠᱟᱵᱟ, ᱦᱮᱸ ᱥᱮ ᱵᱟᱝ? ᱟᱫᱚ ᱚᱱᱟ ᱥᱟᱹᱦᱤ ᱠᱟᱛᱷᱟ ᱜᱮ ᱨᱟᱠᱟᱵᱟ, ᱟᱵᱮᱱ ᱫᱚ ᱪᱮᱫᱟᱜ ᱵᱮᱱ ᱵᱚᱛᱚᱨᱚᱜ ᱠᱟᱱᱟ ᱨᱮᱠᱚᱨᱰ ᱛᱮᱫᱚ? ᱟᱫᱚ ᱩᱱᱠᱤᱱ ᱢᱳᱵᱟᱭᱤᱞ ᱡᱚᱠᱷᱚᱱ ᱡᱷᱚᱜᱽᱲᱟ ᱥᱟᱹᱨᱫᱤ ᱮᱱᱟ, ᱢᱚᱪᱟ ᱛᱮ ᱨᱮᱡ ᱠᱤᱫᱤᱧᱟ ᱠᱤᱱ, ᱵᱟᱹᱠᱤᱱ ᱨᱮᱠᱚᱨᱰ ᱠᱮᱫᱟ᱾ ᱨᱮᱠᱚᱨᱰ ᱢᱮ ᱚᱱ ᱴᱷᱤᱠ ᱜᱮᱭᱟ ᱚᱵᱚᱥᱥᱳᱭ᱾ ᱢᱟᱱᱮ ᱚᱠᱟᱴᱟᱜ ᱨᱮᱡ ᱠᱮᱫᱟ? ᱦᱟᱱᱮ ᱠᱟᱴᱨᱤ ᱨᱮᱡ ᱠᱮᱫᱟ, ᱠᱟᱴᱨᱤ᱾ ᱦᱟᱱᱮ ᱜᱟᱰᱟ ᱟᱲᱮ᱾ ᱛᱤᱦᱤᱧ, ᱛᱤᱦᱤᱧ᱾ ᱦᱮᱸ, ᱛᱤᱦᱤᱧ, ᱛᱤᱦᱤᱧ᱾ ᱚᱸᱰᱮ ᱨᱮᱡ ᱠᱤᱫᱤᱧᱟ᱾ ᱦᱮᱸ, ᱴᱷᱤᱠ ᱜᱮᱭᱟ᱾ ᱟᱫᱚ ᱚᱱᱟ ᱢᱳᱵᱟᱭᱤᱞ ᱦᱚᱸ ᱵᱟᱭ ᱮᱢᱟᱹᱧ ᱠᱟᱱᱟ, ᱚᱠᱚᱭ ᱮᱢᱟᱹᱧ ᱢᱮ, ᱟᱫᱚᱧ ᱢᱮᱛᱟᱭ ᱠᱟᱱᱟ ᱪᱮᱫ, ᱵᱟᱹᱧ ᱮᱢᱟᱢ ᱠᱷᱟᱱ ᱪᱤᱠᱟᱹᱭᱤᱧᱟ? ᱟᱫᱚ ᱤᱧᱟᱹᱜ ᱢᱟ ᱪᱮᱫᱟᱜ ᱵᱟᱢ ᱮᱢᱟᱹᱧᱟ? ᱤᱧᱟᱹᱜ ᱵᱤᱱᱟᱹ ᱯᱟᱨᱢᱤᱥᱚᱱ ᱛᱮ ᱤᱧ ᱪᱮᱫᱟᱜ ᱵᱟᱢ ᱮᱢᱟᱹᱧᱟ? ᱚᱱᱟ ᱜᱮᱛᱚ᱾ ᱟᱫᱚ ᱤᱧ ᱞᱮᱠᱟ ᱜᱮ ᱢᱮᱱ ᱠᱟᱱᱟ᱾ ᱚᱠᱚᱭ ᱟᱢ ᱫᱚ ᱦᱟᱸᱜ ᱢᱩᱪᱟᱹᱫ ᱨᱮ ᱦᱟᱸᱜ ᱜᱟᱞᱢᱟᱨᱟᱣ ᱯᱷᱟᱭᱥᱟᱞᱟ ᱦᱚᱪᱚᱭ ᱟᱸᱡᱚᱢ ᱯᱮ, ᱚᱱᱟᱜᱮ ᱤᱧ ᱫᱚᱧ ᱢᱮᱱᱫᱟ ᱪᱮᱫ, ᱤᱧᱟᱹᱜ ᱵᱤᱱᱟᱹ ᱯᱟᱨᱢᱤᱥᱚᱱ ᱛᱮ ᱤᱧᱟᱹᱜ ᱢᱳᱵᱟᱭᱤᱞ ᱠᱷᱚᱱ ᱛᱤ ᱡᱚᱨᱚ ᱢᱚᱨᱚ ᱪᱮᱫᱟᱜ ᱨᱮᱡ ᱮᱱᱟ? ᱩᱱᱤ ᱰᱚᱱ ᱮ ᱵᱮᱱᱟᱣ ᱠᱟᱱᱟ ᱥᱮ ᱪᱮᱫ? ᱟᱹᱛᱩ ᱚᱲᱟᱜ ᱨᱮᱱ ᱠᱚᱲᱟ ᱤᱧ ᱵᱟᱭ ᱧᱟᱢ ᱛᱤᱧ ᱠᱟᱱᱟ, ᱪᱮᱫ ᱪᱤᱠᱟᱹ ᱠᱟᱱᱟ ᱤᱧ ᱫᱚ? ᱢᱳᱵᱟᱭᱤᱞ ᱵᱟᱭ ᱠᱤᱨᱤᱧ ᱫᱟᱲᱮᱭᱟᱜ ᱠᱟᱱᱟ, ᱪᱤᱠᱟᱹ ᱢᱮᱭᱟ, ᱵᱟᱭ ᱨᱮᱡ ᱢᱮᱭᱟ? ᱢᱳᱵᱟᱭᱤᱞ ᱢᱮᱱᱟᱜ ᱛᱟᱭ, ᱢᱳᱵᱟᱭᱤᱞ ᱢᱮᱱᱟᱜ ᱛᱟᱭ ᱜᱮᱭᱟ, ᱢᱳᱵᱟᱭᱤᱞ ᱫᱚ᱾ ᱢᱮᱱᱟᱜ ᱛᱟᱭ ᱜᱮᱭᱟ? ᱢᱳᱵᱟᱭᱤᱞ ᱢᱮᱱᱟᱜ ᱛᱟᱭ ᱜᱮᱭᱟ᱾ ᱪᱟᱵᱟᱭᱮᱱᱟ, ᱪᱟᱵᱟᱭᱮᱱᱟ ᱟᱢᱟᱜ᱾ ᱟᱢᱟᱜ ᱪᱟᱵᱟᱭᱮᱱᱟ᱾ ᱚᱱᱟᱜᱤᱧ ᱢᱮᱱᱫᱟ ᱵᱚᱞᱮ, ᱪᱮᱫᱟᱜ ᱵᱚᱞᱮ ᱤᱧ ᱱᱚᱝᱠᱟ ᱟᱭᱟᱜ ᱟᱹᱛᱩ ᱚᱲᱟᱜ ᱨᱮᱱ ᱠᱚᱲᱟ ᱠᱟᱛᱮ ᱡᱚᱨᱚ ᱢᱚᱴᱟ ᱪᱮᱫᱟᱜ ᱤᱧᱟᱹᱜ ᱢᱳᱵᱟᱭᱤᱞ ᱮ ᱨᱮᱡᱮᱧᱟ? ᱚᱱᱟ ᱦᱚᱸ ᱨᱮᱠᱚᱨᱰ ᱟᱹᱧ ᱥᱮ ᱵᱟᱹᱧ ᱨᱮᱠᱚᱨᱰᱟ, ᱤᱧᱟᱹᱜ ᱵᱮᱠᱛᱤᱜᱚᱛᱚ ᱠᱟᱱᱟ ᱤᱧᱟᱹᱜ᱾ ᱟᱫᱚ ᱪᱮᱫᱟᱜ ᱵᱟᱢ ᱵᱟᱹᱜᱤ ᱦᱚᱴᱚ ᱠᱟᱫᱟ ᱢᱳᱵᱟᱭᱤᱞ ᱫᱚ? ᱵᱟᱝ, ᱤᱧ ᱢᱮᱛᱟᱜᱼᱟ ᱥᱮ ᱢᱟ ᱠᱷᱟᱱ ᱜᱮ᱾ ᱛᱚ ᱚᱱᱟᱜᱤᱧ ᱢᱮᱱᱫᱟ, ᱨᱮᱠᱚᱨᱰ ᱟᱹᱧ ᱥᱮ ᱵᱟᱹᱧ ᱨᱮᱠᱚᱨᱰᱟ, ᱟᱵᱮᱱ ᱫᱚ ᱡᱷᱚᱜᱽᱲᱟ ᱤᱫᱤᱜ ᱠᱟᱱᱟ, ᱚᱱᱟ ᱫᱚ ᱤᱧᱟᱹᱜ ᱨᱮᱠᱚᱨᱰ ᱥᱮ ᱵᱟᱹᱧ ᱨᱮᱠᱚᱨᱰᱟ, ᱤᱧᱟᱹᱜ ᱵᱮᱠᱛᱤᱜᱚᱛᱚ ᱵᱮᱯᱟᱨ ᱠᱟᱱᱟ ᱚᱱᱟ ᱫᱚ᱾ ᱚᱱᱟ ᱫᱚ ᱟᱵᱮᱱᱟᱜ ᱤᱭᱟᱹ ᱫᱚ ᱵᱟᱝ ᱦᱩᱭᱩᱜᱼᱟ ᱥᱮ᱾ ᱛᱚ ᱢᱟ ᱮᱱᱛᱮ ᱵᱤᱪᱟᱹᱨ ᱛᱤᱧ ᱵᱮᱱ, ᱱᱤᱭᱟᱹ ᱜᱮ ᱢᱟᱥᱮ᱾ ᱵᱟᱝ᱾ ᱟᱨ ᱵᱟᱝ, ᱵᱟᱝ, ᱚᱠᱟ ᱵᱷᱤᱰᱤᱭᱳ ᱠᱚ ᱵᱮᱱᱟᱣ ᱠᱟᱜ ᱠᱚ? ᱦᱮᱸ, ᱵᱷᱤᱰᱤᱭᱳ ᱯᱮ ᱧᱮᱞᱟ ᱥᱮ, ᱵᱷᱤᱰᱤᱭᱳ ᱚᱠᱟᱴᱟᱜ ᱵᱟᱹᱲᱤᱡ, ᱵᱷᱤᱰᱤᱭᱳ ᱢᱚᱫᱽᱫᱷᱮ ᱨᱮ ᱚᱠᱟᱴᱟᱜ ᱵᱟᱹᱲᱤᱡ ᱯᱮ ᱧᱟᱢ ᱞᱮᱠᱷᱟᱡ? ᱤᱧ ᱞᱟᱹᱭ ᱠᱮᱫᱟ, ᱚᱱᱟ ᱪᱮᱫᱟᱜ ᱵᱚᱞᱮ ᱤᱧᱟᱹᱜ ᱵᱚᱞᱮ ᱟᱨ ᱯᱷᱮᱱ ᱛᱮᱠᱤᱱ ᱞᱟᱹᱭ ᱠᱟᱱᱟ, ᱯᱷᱮᱱ ᱛᱮ ᱛᱟᱞᱟ ᱠᱚᱨᱮ ᱠᱟᱛᱷᱟ ᱠᱤᱱ ᱞᱟᱹᱭ ᱠᱟᱱᱟ᱾ ᱟᱫᱚ ᱩᱱᱠᱤᱱ ᱠᱤᱱ ᱡᱟᱦᱟᱸ ᱞᱮᱠᱟ ᱠᱮᱫᱟ, ᱵᱟᱠᱚ ᱡᱟᱦᱟᱸ ᱞᱮᱠᱟ ᱠᱮᱫᱟ, ᱟᱵᱮᱱ ᱫᱚ ᱪᱮᱫ ᱟᱨ ᱤᱧ ᱫᱚ ᱪᱮᱫ? ᱤᱧ ᱫᱚ ᱪᱮᱫᱟᱜ ᱵᱮᱱ ᱟᱸᱡᱚᱢᱤᱧ ᱠᱟᱱᱟ? ᱩᱱᱠᱩ ᱟᱸᱡᱚᱢ ᱠᱤᱱ ᱫᱚ᱾ ᱤᱧ ᱫᱚ ᱵᱷᱤᱰᱤᱭᱳ ᱵᱮᱱᱟᱣ ᱦᱚᱲ ᱠᱟᱹᱱᱟᱹᱧ, ᱵᱷᱤᱰᱤᱭᱳᱧ ᱵᱮᱱᱟᱣ ᱠᱟᱫ ᱛᱟᱠᱚᱣᱟ, ᱵᱟᱥ᱾ ᱥᱟᱝᱵᱟᱫᱤᱠ ᱦᱤᱥᱟᱹᱵ ᱛᱮᱧ ᱵᱮᱱᱟᱣ ᱠᱟᱫᱟ, ᱵᱟᱥ, ᱜᱟᱞᱢᱟᱨᱟᱣ ᱥᱮᱥ᱾ ᱟᱫᱚ ᱱᱩᱠᱤᱱ ᱫᱚ ᱯᱷᱮᱱ ᱛᱮᱜᱮ ᱠᱤᱱ ᱟᱸᱡᱚᱢᱤᱧ ᱠᱟᱱᱟ᱾ ᱦᱮᱸᱫᱟᱭ ᱟᱨ ᱛᱟᱹᱞᱩ ᱠᱚᱞᱮ ᱵᱮᱱᱟᱣ ᱠᱟᱜ ᱟᱠᱚᱨᱮᱱ, ᱩᱱᱠᱩ ᱚᱱᱟ ᱫᱚ ᱵᱟᱹᱠᱤᱱ ᱨᱚᱲ ᱮᱫᱟ᱾ ᱦᱟᱯᱮ, ᱦᱟᱯᱮ, ᱦᱟᱯᱮ᱾ ᱱᱩᱠᱩ ᱠᱚ ᱢᱮᱱᱫᱟ ᱡᱮ ᱵᱚᱞᱮ ᱤᱧ ᱟᱲᱟᱜ ᱛᱮ ᱵᱷᱤᱰᱤᱭᱳ ᱵᱷᱟᱭᱨᱟᱞᱚᱜ ᱠᱟᱱᱟ ᱵᱟᱝ? ᱟᱯᱮ ᱨᱮᱱ ᱛᱟᱹᱞᱩᱣᱟᱜ ᱯᱷᱮᱥᱵᱩᱠ ᱨᱮ ᱪᱟᱞᱟᱜ ᱢᱮ, ᱩᱱᱤ ᱜᱮ ᱵᱷᱤᱰᱤᱭᱳ, ᱚᱱᱟ ᱥᱟᱝᱵᱟᱫᱤᱠ ᱵᱷᱤᱰᱤᱭᱳ ᱥᱮᱭᱟᱨ ᱠᱟᱫᱟ᱾ ᱱᱤᱭᱟᱹ ᱫᱚ ᱵᱷᱤᱰᱤᱭᱳ ᱵᱟᱝ ᱵᱷᱟᱭᱨᱟᱞᱚᱜ ᱠᱟᱱᱟ? ᱩᱱᱤ ᱫᱚ ᱵᱟᱠᱚ ᱥᱟᱵᱮ ᱠᱟᱱᱟ᱾ ᱩᱱᱤ ᱫᱚ ᱵᱟᱯᱮ ᱢᱮᱛᱟ ᱫᱟᱲᱮᱭᱟᱭ ᱠᱟᱱᱟ᱾ ᱩᱫᱩᱜ ᱟᱠᱚ ᱢᱮ ᱢᱟᱥᱮ᱾ ᱩᱫᱩᱜ ᱟᱠᱚ ᱢᱮ, ᱩᱫᱩᱜ ᱟᱠᱚ ᱢᱮ᱾ ᱟᱯᱮ ᱨᱮᱱ ᱠᱟᱹᱴᱤᱡ ᱛᱟᱹᱞᱩᱣᱟᱜ ᱠᱟᱛᱷᱟ ᱜᱤᱧ ᱞᱟᱹᱭᱟᱢ ᱠᱟᱱᱟ᱾ ᱱᱤᱛᱚᱜ ᱫᱚ ᱯᱷᱟᱭᱥᱟᱞᱟ ᱜᱟᱞᱢᱟᱨᱟᱣ ᱟᱢ ᱫᱚ ᱟᱞᱚᱢ ᱨᱚᱲᱟ, ᱢᱮᱛᱟᱭ ᱠᱟᱱᱟ, ᱟᱢ ᱫᱚ ᱟᱞᱚᱢ ᱨᱚᱲᱟ ᱛᱟᱨᱟ᱾ ᱦᱟᱯᱳᱭ, ᱦᱟᱯᱳᱭ, ᱚᱱᱟ ᱠᱚ ᱧᱮᱞ ᱫᱚ ᱵᱟᱝ, ᱱᱩᱭ ᱜᱟᱞᱢᱟᱨᱟᱣ ᱪᱟᱵᱟᱭᱮᱱ ᱛᱟᱥᱮ ᱵᱟᱝ, ᱦᱟᱹᱱᱠᱩ ᱴᱟᱜ ᱠᱩᱞᱤ ᱞᱮᱠᱚ ᱜᱮ᱾ ᱯᱚᱨᱮ ᱚᱱᱟ ᱫᱚ ᱧᱮᱞ ᱦᱩᱭᱩᱜᱼᱟ᱾ ᱩᱱᱤ ᱜᱮ ᱥᱮᱭᱟᱨ ᱠᱟᱛᱮ ᱵᱷᱟᱭᱨᱟᱞ ᱫᱟ᱾ ᱟᱢ ᱫᱚ ᱦᱟᱹᱱᱠᱩ ᱱᱤᱛᱚᱜ ᱠᱩᱞᱤ ᱞᱮᱠᱚ ᱜᱮ, ᱱᱤᱭᱟᱹ ᱪᱟᱵᱟᱭᱮᱱᱟ ᱥᱮ ᱵᱟᱝ? ᱵᱟᱝ, ᱴᱷᱤᱠ, ᱜᱟᱞᱢᱟᱨᱟᱣ ᱚᱱᱠᱟ ᱫᱚ ᱡᱚᱛᱚ ᱫᱚ ᱡᱚᱞ ᱵᱮᱥᱨᱟ ᱱᱤᱭᱟᱹ ᱚᱠᱚᱭ ᱤᱫᱤ ᱠᱟᱱᱟ? ᱥᱮᱭᱟᱨ ᱠᱟᱛᱮ, ᱥᱮᱭᱟᱨ ᱠᱟᱱ ᱜᱮᱭᱟ ᱛᱚ ᱱᱤᱭᱟᱹ ᱫᱚ? ᱟᱫᱚ ᱛᱚᱵᱮ ᱩᱱᱤ ᱫᱚ ᱵᱟᱯᱮ ᱥᱟᱰᱮ ᱠᱟᱱᱟ, ᱞᱟᱛᱟᱨ ᱴᱚᱞᱟ ᱠᱷᱚᱡ᱾ ᱛᱚᱵᱮ ᱱᱚᱰᱮ ᱡᱮᱵᱚᱱ ᱜᱟᱞᱢᱟᱨᱟᱣ ᱵᱚᱱ ᱫᱩᱲᱩᱵ ᱠᱟᱱᱟ, ᱢᱤᱫ ᱢᱮᱱᱟ ᱡᱮ ᱱᱚᱣᱟ ᱜᱟᱞᱢᱟᱨᱟᱣ ᱛᱟᱞᱟᱨᱮ ᱠᱳᱱᱳ ᱵᱷᱩᱜᱳᱞ ᱵᱟᱠᱚ ᱤᱭᱟᱹ᱾ ᱪᱮᱫ ᱠᱟᱱᱟ? ᱤᱧ ᱵᱟᱵᱟ ᱢᱟ ᱵᱚᱱ ᱜᱟᱞᱢᱟᱨᱟᱣ ᱠᱟᱱᱟ, ᱪᱮᱫ ᱠᱟᱱᱟ ᱵᱟᱝ ᱠᱟᱱᱟ, ᱱᱚᱣᱟ ᱫᱚ ᱟᱢ ᱪᱮᱛᱟᱱ ᱨᱮ ᱫᱟᱭᱵᱷᱟᱨᱤᱧ ᱫᱚᱦᱚ ᱠᱟᱫᱟ᱾ ᱛᱚ ᱜᱟᱛᱮ ᱠᱚ, ᱚᱸᱰᱮ ᱯᱨᱚᱵᱤᱨ ᱵᱮᱥᱨᱟ ᱟᱜ ᱠᱟᱛᱷᱟ ᱯᱮ ᱟᱸᱡᱚᱢ ᱠᱮᱫ ᱜᱮᱭᱟ᱾ ᱯᱨᱚᱵᱤᱨ ᱵᱮᱥᱨᱟ ᱩᱱᱤ ᱫᱚ ᱥᱮᱸᱜᱮᱞ ᱚᱵᱷᱤᱡᱟᱱ ᱨᱮᱱ ᱠᱟᱱᱟ᱾ ᱟᱫᱚ ᱱᱩᱭ ᱫᱚ ᱦᱟᱸᱜ ᱢᱮᱱᱫᱟ, ᱤᱧ ᱜᱚᱜᱚ ᱵᱚᱞᱮ ᱢᱟᱡᱷᱠᱷᱟᱱᱮ ᱨᱮ ᱨᱚᱲᱮᱫ ᱠᱟᱱ ᱛᱟᱦᱮᱸ, ᱩᱱᱤ ᱫᱚᱭ ᱢᱮᱱᱫᱟ ᱟᱭᱳ ᱦᱚᱲ ᱫᱚ ᱱᱤᱭᱟᱹ ᱜᱟᱞᱢᱟᱨᱟᱣ ᱨᱮ ᱵᱟᱠᱚ ᱥᱟᱢᱤᱞ ᱫᱟᱲᱮᱭᱟᱜᱼᱟ᱾ ᱟᱫᱚ ᱱᱤᱭᱟᱹᱴᱟᱜ ᱠᱟᱛᱷᱟ ᱜᱮ ᱵᱟᱹᱧ ᱵᱩᱡᱷᱟᱹᱣ ᱫᱟ, ᱥᱮᱸᱜᱮᱞ ᱚᱵᱷᱤᱡᱟᱱ ᱪᱮᱫ ᱠᱚ ᱢᱮᱱ ᱦᱚᱪᱚᱭᱮᱫ ᱠᱟᱱᱟ, ᱪᱮᱫ ᱠᱚ ᱠᱷᱚᱡᱚᱜ ᱠᱟᱱᱟ? ᱠᱷᱚᱡᱽ ᱡᱮ ᱢᱤᱫ ᱥᱮᱫ ᱛᱮᱠᱚ ᱢᱮᱱᱫᱟ ᱥᱮᱸᱜᱮᱞ ᱚᱵᱷᱤᱡᱟᱱ ᱫᱚ ᱟᱭᱳ ᱦᱚᱲ ᱦᱚᱸᱵᱚᱱ ᱥᱟᱢᱤᱞ ᱠᱚᱣᱟ ᱜᱟᱞᱢᱟᱨᱟᱣ ᱨᱮ, ᱵᱟᱹᱭᱥᱤ ᱫᱩᱲᱩᱵ ᱨᱮ, ᱵᱤᱪᱟᱹᱨ ᱫᱩᱲᱩᱵ ᱨᱮ, ᱟᱨ ᱱᱚᱰᱮ ᱱᱩᱭ ᱥᱮᱸᱜᱮᱞ ᱚᱵᱷᱤᱡᱟᱱ ᱫᱚᱭ ᱢᱮᱱᱫᱟ ᱱᱚᱰᱮ ᱫᱚ ᱟᱭᱳ ᱦᱚᱲ ᱫᱚ ᱪᱮᱫ ᱪᱤᱠᱟᱹᱭᱫᱟ? ᱱᱚᱰᱮ ᱟᱭᱳ ᱦᱚᱲ ᱫᱚ ᱵᱟᱠᱚ ᱡᱟᱣᱨᱟ ᱟᱠᱟᱱ ᱛᱟᱦᱮᱱᱟ, ᱥᱩᱫᱷᱩ ᱤᱧ ᱜᱚᱜᱚᱭ ᱡᱟᱣᱨᱟ ᱟᱠᱟᱱ ᱛᱟᱦᱮᱱᱟ, ᱪᱮᱫᱟᱜ ᱥᱮ ᱤᱧ ᱜᱚᱜᱚ ᱫᱚ ᱤᱧ ᱨᱮᱱ ᱜᱟᱨᱡᱮᱱ ᱠᱟᱱᱟᱭ ᱟᱨ ᱩᱱᱤ ᱫᱚᱭ ᱡᱟᱣᱨᱟ ᱫᱟᱲᱮᱜ ᱜᱮᱭᱟᱭ᱾ ᱚᱱᱟ ᱫᱚ ᱚᱠᱟ ᱨᱮᱦᱚᱸ ᱚᱞ ᱵᱟᱹᱱᱩᱜᱼᱟ, ᱥᱮ ᱚᱠᱟ ᱨᱮᱦᱚᱸ ᱚᱠᱟᱴᱟᱜ ᱵᱟᱹᱭᱥᱤ ᱫᱩᱲᱩᱵ ᱨᱮ ᱵᱟᱹᱱᱩᱜᱼᱟ ᱡᱮ ᱱᱤᱡᱮᱨ ᱟᱡ ᱜᱚᱜᱚ ᱜᱟᱨᱡᱮᱱ ᱫᱚ ᱵᱟᱭ ᱫᱩᱲᱩᱵ ᱫᱟᱲᱮᱭᱟᱜᱼᱟᱭ᱾ ᱚᱱᱟ ᱫᱚ ᱯᱟᱥᱮᱡ ᱵᱟᱢ ᱵᱟᱲᱟᱭᱟ, ᱱᱤᱛᱚᱜ ᱵᱚᱭᱮᱥ ᱵᱟᱝ ᱦᱩᱭ ᱠᱟᱱ ᱛᱟᱢᱟ ᱟᱢᱟᱜ, ᱢᱟᱱᱮ ᱜᱟᱨᱡᱮᱱ, ᱢᱟᱱᱮ ᱚᱱᱮ ᱠᱚ ᱢᱮᱱ ᱵᱤᱪᱟᱹᱨ ᱵᱟᱹᱭᱥᱤ ᱫᱩᱲᱩᱵ ᱨᱮᱭᱟᱜ ᱡᱳᱜᱽᱜᱚᱛᱟ ᱜᱮ ᱵᱟᱝ ᱦᱩᱭ ᱠᱟᱱ ᱛᱟᱢᱟ, ᱚᱱᱟᱛᱮ ᱩᱞᱴᱟᱹ ᱯᱟᱞᱴᱟ ᱠᱟᱛᱷᱟᱢ ᱢᱮᱱᱫᱟ, ᱢᱟᱱᱮ ᱱᱤᱥᱟᱹ ᱠᱷᱳᱨ ᱦᱚᱲ ᱞᱮᱠᱟ᱾ ᱟᱫᱚ ᱡᱟᱦᱟᱸ ᱫᱚ ᱡᱟᱦᱟᱸ ᱞᱮᱠᱟᱭᱮᱱ ᱜᱮ, ᱚᱠᱚᱭ ᱠᱚ ᱢᱩᱪᱟᱹᱫ ᱫᱷᱟᱹᱨᱤᱡ ᱵᱷᱤᱰᱤᱭᱳ ᱯᱮ ᱧᱮᱞ ᱠᱟᱫ ᱛᱟᱵᱚᱱᱟ, ᱠᱳᱭ ᱪᱤᱱᱛᱟᱹ ᱵᱟᱹᱱᱩᱜᱼᱟ, ᱱᱤᱭᱟᱹ ᱨᱮᱭᱟᱜ ᱯᱟᱨᱴ 2ᱧ ᱟᱹᱜᱩᱭᱮᱫ ᱛᱟᱵᱚᱱᱟ, ᱥᱮᱸᱜᱮᱞ ᱚᱵᱷᱤᱡᱟᱱ ᱵᱚᱞᱮ ᱪᱮᱫ ᱠᱚ ᱢᱮᱱ ᱦᱚᱪᱚᱭ ᱠᱟᱱᱟ, ᱪᱮᱫ ᱠᱚ ᱠᱚᱨᱟᱣᱮᱫ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ ᱢᱩᱪᱟᱹᱫ ᱮᱱᱟ᱾ ᱠᱟᱹᱴᱤᱡ ᱵᱷᱤᱰᱤᱭᱳ ᱠᱞᱤᱯ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱠᱟᱨᱚᱱ ᱩᱱᱤ ᱱᱤᱛᱚᱜ ᱟᱵᱚ ᱵᱚᱱ ᱜᱟᱞᱢᱟᱨᱟᱣ ᱛᱟᱞᱟᱨᱮ ᱩᱱᱤ ᱪᱮᱫ ᱪᱚ ᱚᱠᱟᱴᱟᱜ ᱪᱚ ᱢᱚᱱᱮᱨᱮ ᱫᱩᱠ ᱟᱹᱭᱠᱟᱹᱣ ᱠᱮᱫᱟ, ᱩᱱᱤ ᱨᱚᱲ ᱜᱚᱫ ᱠᱮᱫᱟᱭ᱾ ᱱᱤᱛᱚᱜ ᱩᱱᱤ ᱟᱥᱩᱠ ᱵᱚᱱ ᱟᱹᱭᱠᱟᱹᱣ ᱠᱮᱫᱟ᱾ ᱤᱭᱟᱹ ᱟᱢ ᱟᱵᱚ ᱴᱷᱮᱱ ᱵᱚᱱ ᱱᱚᱣᱟ ᱠᱚᱲᱟ ᱠᱚᱲᱟ ᱵᱚᱱ ᱡᱟᱣᱨᱟ ᱟᱠᱟᱱᱟ, ᱠᱚᱲᱟ ᱠᱚᱲᱟ ᱨᱮᱭᱟᱜ ᱵᱮᱯᱟᱨ ᱠᱟᱱᱟ, ᱠᱚᱲᱟ ᱦᱚᱲ ᱵᱚᱱ ᱜᱟᱞᱢᱟᱨᱟᱣᱟ᱾ ᱩᱱᱤ ᱡᱟᱱᱟᱢ ᱠᱟᱫᱮᱭᱟ, ᱟᱨ ᱩᱱᱤ ᱫᱟᱞ ᱟᱠᱟᱫᱮᱭᱟ, ᱩᱱᱤ ᱫᱚ ᱵᱟᱝ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱮᱱ ᱫᱟᱲᱮᱭᱟᱜᱼᱟ᱾ ᱟᱨ ᱡᱮ ᱦᱚᱸ ᱡᱮ ᱠᱮᱢᱨᱟ ᱱᱤᱭᱟᱹ ᱜᱷᱚᱲᱟ ᱵᱚᱱ ᱨᱟᱠᱟᱵ, ᱮᱢᱟ ᱵᱚᱱ ᱨᱟᱠᱟᱵ ᱠᱟᱱ, ᱛᱟᱦᱞᱮ ᱚᱸᱰᱮ ᱢᱟ ᱠᱩᱲᱤ ᱠᱚᱲᱟ ᱢᱤᱥᱤᱞ ᱵᱚᱱ ᱛᱟᱦᱮᱸ ᱠᱟᱱ᱾ ᱵᱟᱫᱷᱟ ᱵᱟᱫᱷᱟ ᱠᱚ ᱛᱟᱦᱮᱸ ᱠᱟᱱ ᱚᱸᱰᱮ᱾ ᱚᱱᱟ ᱦᱤᱥᱟᱹᱵ ᱛᱮ ᱛᱟᱦᱞᱮ ᱟᱢ ᱫᱚᱢ ᱫᱟᱞ ᱵᱤᱧ ᱛᱤᱧ ᱜᱮ ᱜᱤᱫᱽᱨᱟᱹᱢ ᱫᱟᱞ ᱥᱚᱦᱚᱨ ᱵᱟᱲᱟᱭ ᱛᱚᱵᱮ ᱜᱟᱞᱢᱟᱨᱟᱣ ᱚᱸᱰᱮ ᱢᱟ ᱠᱩᱲᱤ ᱠᱚ ᱛᱟᱦᱮᱸ ᱠᱟᱱ, ᱚᱸᱰᱮ ᱠᱚ ᱛᱟᱦᱮᱸ ᱠᱟᱱ ᱠᱩᱲᱤ ᱠᱚ᱾ ᱚᱱᱠᱟ ᱵᱟᱫᱷᱟ ᱠᱚ, ᱚᱸᱰᱮ ᱠᱚ ᱮᱥᱮᱫ ᱞᱮᱫᱮ, ᱚᱸᱰᱮ ᱢᱟ ᱠᱩᱲᱤ ᱠᱚ ᱛᱟᱦᱮᱸ ᱠᱟᱱ ᱚᱸᱰᱮ ᱢᱟ᱾ ᱛᱟᱦᱞᱮ ᱚᱱᱟ ᱦᱤᱥᱟᱹᱵ ᱛᱮ ᱠᱚᱲᱟ ᱠᱚ ᱜᱟᱞᱢᱟᱨᱟᱣ, ᱠᱚᱲᱟ ᱠᱚ ᱠᱩᱲᱤ ᱢᱮᱥᱟ ᱠᱚ ᱛᱟᱦᱮᱸ ᱠᱟᱱᱟ ᱚᱸᱰᱮ ᱮᱥᱮᱫ ᱞᱮᱫᱮ᱾ ᱦᱮᱸ? ᱟᱢ ᱫᱚ ᱢᱮᱱ ᱠᱮᱫ, ᱪᱤᱠᱟᱹᱛᱮ ᱠᱩᱲᱤ ᱚᱸᱰᱮ ᱠᱚ ᱛᱟᱦᱮᱸ ᱠᱟᱱᱟ ᱛᱟᱦᱞᱮ? ᱤᱧ ᱢᱟ ᱯᱷᱳᱱ ᱠᱟᱛᱮ ᱤᱧ ᱞᱟᱹᱭ ᱤᱫᱤ ᱦᱤᱡᱩᱜ ᱠᱟᱱᱟ ᱠᱚ, ᱛᱟᱦᱚᱸ ᱩᱱᱠᱩ ᱪᱮᱫ ᱵᱟᱭ ᱢᱮᱛᱟ ᱫᱟᱲᱮᱭᱟᱠᱚᱣᱟᱭ? ᱟᱨ ᱱᱚᱰᱮ ᱞᱟᱹᱴᱩ ᱞᱟᱹᱴᱩ ᱞᱮᱠᱪᱟᱨ ᱮ ᱢᱟᱨᱟᱣ ᱫᱟᱭ᱾ ᱚᱲᱟᱜ ᱛᱮᱫᱚᱢ ᱵᱚᱞᱚ ᱟᱠᱟᱱᱟ ᱟᱢ ᱫᱚ᱾ ᱤᱧ ᱫᱚᱧ ᱜᱟᱨᱡᱮᱱ ᱠᱟᱱᱟ᱾ ᱵᱟᱝ, ᱵᱟᱝ, ᱵᱟᱝ᱾ ᱟᱯᱮᱭᱟᱜ ᱯᱨᱚᱵᱞᱮᱢ ᱢᱟ ᱢᱳᱵᱟᱭᱤᱞ ᱨᱮ ᱛᱟᱯᱮ, ᱚᱠᱟᱨᱮ ᱜᱟᱞᱢᱟᱨᱟᱣ ᱫᱚ ᱪᱟᱞᱟᱜ ᱞᱟᱭᱤᱱ ᱞᱟᱭᱤᱱ ᱥᱮᱫ ᱫᱚ? ᱢᱳᱵᱟᱭᱤᱞ ᱫᱚ ᱪᱤᱠᱟᱹᱭ ᱯᱮ ᱱᱩᱭ ᱫᱚ? ᱟᱯᱮ ᱜᱟᱞᱢᱟᱨᱟᱣ ᱜᱮ ᱥᱩᱨᱩᱭ ᱯᱮ ᱥᱮ, ᱢᱳᱵᱟᱭᱤᱞ ᱛᱮ ᱜᱟᱞᱢᱟᱨᱟᱣ ᱥᱩᱨᱩᱭ ᱯᱮ᱾ ᱟᱢ ᱫᱚ ᱢᱳᱵᱟᱭᱤᱞ ᱮᱢ ᱠᱟᱴᱟ ᱠᱟᱹᱴᱤ ᱠᱮᱫᱟ, ᱢᱳᱵᱟᱭᱤᱞ ᱫᱚ ᱵᱟᱢ ᱧᱮᱞ ᱞᱮᱫᱟ? ᱟᱪᱪᱷᱟ, ᱤᱧ ᱵᱟᱹᱲᱤᱡᱟᱜ ᱤᱧ, ᱟᱯᱮ ᱤᱧ ᱠᱟᱛᱷᱟᱧ ᱵᱩᱡᱷᱟᱹᱣ ᱯᱮ ᱠᱟᱱᱟ᱾ ᱦᱮᱸ? ᱟᱯᱮ ᱯᱮ ᱢᱮᱱᱫᱟ ᱪᱮ ᱵᱟᱹᱲᱤᱡᱟᱜ ᱤᱧ ᱫᱚᱦᱚᱭᱟ, ᱢᱚᱡᱟᱜ ᱤᱧ ᱤᱭᱟᱹᱭᱟ᱾ ᱟᱯᱮ ᱚᱠᱟᱴᱟᱜ ᱢᱚᱡᱟ ᱛᱟᱦᱮᱱᱟ, ᱚᱱᱟ ᱯᱮ ᱨᱮᱠᱚᱨᱰ ᱯᱮ᱾ ᱤᱧᱟᱜ ᱛᱚ ᱨᱚᱯᱚᱲ ᱤᱧ ᱢᱮᱛᱟ ᱯᱮ ᱠᱟᱱᱟ᱾ ᱟᱯᱮ ᱞᱮᱠᱟ ᱨᱮᱠᱚᱨᱰ ᱯᱮ, ᱤᱧ ᱞᱮᱠᱟ ᱨᱮᱠᱚᱨᱰᱟ᱾ ᱱᱚᱰᱮ ᱟᱡ ᱵᱟᱵᱟ, ᱟᱢ ᱵᱟᱵᱟ ᱛᱟᱠᱚ ᱪᱮᱫ ᱦᱚᱸ ᱵᱟᱠᱚ ᱢᱮᱱᱫᱟ, ᱟᱢ ᱫᱚ ᱟᱵᱟᱨ ᱵᱮᱥᱤ ᱵᱮᱥᱤ ᱢᱟ, ᱤᱧᱟᱜ ᱩᱯᱚᱨ ᱡᱷᱟᱢᱞᱟ ᱤᱧ ᱵᱟᱹᱧ ᱢᱮᱱᱟ ᱫᱚ ᱚᱠᱚᱭ ᱢᱮᱱᱟ? ᱟᱪᱪᱷᱟ, ᱴᱷᱤᱠ ᱜᱮᱭᱟ, ᱦᱟᱯᱮ ᱢᱤᱫᱴᱮᱡ ᱠᱟᱛᱷᱟ᱾ ᱚᱱᱟᱛᱮ ᱟᱢ ᱵᱟᱵᱟ ᱮᱫᱟ, ᱢᱳᱵᱟᱭᱤᱞ ᱜᱷᱟᱴᱟ ᱠᱟᱛᱮᱢ ᱞᱟᱹᱭ ᱠᱮᱫ ᱭᱟ, ᱢᱳᱵᱟᱭᱤᱞ ᱜᱷᱟᱴᱟ ᱠᱟᱛᱮᱢ ᱞᱟᱹᱭ ᱠᱮᱫ ᱭᱟ᱾ ᱟᱢ ᱦᱚᱸ ᱜᱷᱟᱴᱟ ᱠᱟᱛᱮᱢ ᱞᱟᱹᱭ ᱠᱮᱫ ᱭᱟ᱾ ᱚᱱᱟ ᱱᱤᱭᱮ ᱜᱟᱞᱢᱟᱨᱟᱣ ᱵᱚᱱ ᱫᱩᱲᱩᱵ ᱠᱟᱱᱟ ᱥᱮ ᱱᱚᱣᱟ ᱜᱟᱞᱢᱟᱨᱟᱣ ᱫᱚ ᱚᱠᱟᱴᱟᱜ ᱵᱚᱱ ᱫᱩᱲᱩᱵ ᱠᱟᱱᱟ? ᱦᱟᱯᱮ, ᱦᱟᱯᱮ, ᱛᱷᱤᱨᱚᱜ ᱯᱮ, ᱦᱟᱯᱮ, ᱛᱮᱦᱮᱧ ᱡᱮ ᱜᱟᱞᱢᱟᱨᱟᱣ ᱦᱩᱭᱩᱜ ᱠᱟᱱᱟ, ᱚᱠᱟᱴᱟᱜ ᱱᱤᱭᱮ? ᱟᱪᱪᱷᱟ, ᱛᱷᱤᱨ ᱞᱮᱱ ᱯᱮ, ᱛᱷᱚᱲᱟ, ᱟᱪᱪᱷᱟ, ᱛᱷᱤᱨ ᱞᱮᱱ ᱯᱮ, ᱦᱮᱸ᱾ ᱤᱧ ᱞᱟᱹᱭᱟᱢ ᱠᱟᱱᱟ, ᱴᱷᱤᱠ ᱟᱪᱷᱮ, ᱚᱱᱟ ᱠᱚ ᱡᱤᱱᱤᱥ ᱨᱮᱱᱟᱜ ᱚᱠᱟᱴᱟᱜ ᱤᱧ ᱡᱟᱦᱟᱸ ᱵᱟᱹᱭᱥᱤ ᱵᱤᱪᱟᱹᱨ ᱛᱟᱦᱮᱸ ᱠᱟᱱᱟ ᱫᱚᱞᱵᱟᱲᱤ ᱵᱟᱨᱚᱜᱷᱟᱹᱨᱤ ᱟᱹᱛᱩ ᱨᱮᱱᱟᱜ, ᱟᱯᱮ ᱯᱮ ᱟᱸᱡᱚᱢ ᱠᱮᱫᱟ ᱥᱮ ᱯᱮ ᱵᱟᱲᱟᱭ ᱠᱮᱫᱟ ᱡᱮ ᱵᱟᱭᱢᱟᱱ ᱠᱚᱲᱟ ᱵᱚᱭᱦᱟ ᱚᱠᱟ ᱞᱮᱠᱟ ᱫᱷᱟᱢᱠᱤ ᱠᱚ ᱮᱢᱟᱭ ᱠᱟᱱ ᱛᱟᱦᱮᱱᱟ᱾ ᱟᱨ ᱥᱟᱶᱛᱮ ᱱᱚᱣᱟ ᱦᱚᱸᱵᱚᱱ ᱵᱟᱲᱟᱭ ᱠᱮᱫᱟ, ᱱᱚᱣᱟ ᱵᱤᱪᱟᱹᱨ ᱨᱮ ᱡᱟᱭᱦᱳᱠ ᱩᱱᱠᱤᱱ ᱡᱟᱦᱟᱸᱭ ᱫᱷᱟᱢᱠᱤ ᱠᱤᱱ ᱮᱢ ᱞᱮᱱᱟ ᱥᱮ ᱵᱟᱭᱢᱟᱱ ᱠᱚᱲᱟ ᱵᱚᱭᱦᱟ ᱱᱚᱝᱠᱟ ᱠᱤᱱ ᱵᱚᱛᱚᱨ ᱦᱚᱪᱚᱭᱮᱫᱮ ᱠᱟᱱ ᱛᱟᱦᱮᱱᱟ, ᱩᱱᱠᱤᱱ ᱱᱟᱦᱟᱜ 1000 ᱴᱟᱠᱟ ᱡᱩᱨᱤᱢᱟᱱᱟ ᱠᱚ ᱡᱩᱨᱤᱢᱟᱱᱟ ᱞᱮᱫ ᱠᱤᱱᱟ᱾ ᱡᱟᱭᱦᱳᱠ, ᱚᱱᱟ ᱫᱚ ᱯᱟᱹᱴᱭᱟᱹ ᱥᱟᱢᱴᱟᱣ ᱞᱮᱠᱟ 1000 ᱴᱟᱠᱟ ᱢᱚᱫᱽᱫᱷᱮ ᱨᱮ 500 ᱴᱟᱠᱟ ᱠᱤᱱ ᱮᱢ ᱮᱱᱟ, ᱵᱟᱝᱢᱟ ᱱᱚᱝᱠᱟ ᱵᱟᱲᱟᱭᱮᱱᱟ᱾ ᱛᱚᱵᱮ ᱱᱤᱭᱟᱹ ᱛᱟᱭᱚᱢ ᱡᱩᱫᱤ ᱵᱟᱭᱢᱟᱱ ᱠᱚᱲᱟ ᱵᱚᱭᱦᱟ ᱥᱟᱹᱦᱤ ᱠᱟᱛᱷᱟ ᱥᱟᱹᱦᱤ ᱡᱟᱭᱜᱟ ᱨᱮ ᱨᱚᱲ ᱨᱟᱠᱟᱵ ᱞᱟᱹᱜᱤᱫ ᱛᱮ ᱡᱩᱫᱤ ᱱᱚᱝᱠᱟ ᱫᱷᱟᱢᱠᱤ ᱡᱩᱫᱤ ᱟᱨᱚᱭ ᱧᱟᱢ ᱞᱮᱠᱷᱟᱡ, ᱮᱱᱠᱷᱟᱱ ᱱᱤᱭᱟᱹ ᱛᱟᱭᱚᱢ ᱫᱟᱨᱟᱢ ᱫᱚ ᱱᱤᱦᱟᱹᱛᱤ ᱛᱷᱟᱱᱟ ᱨᱮ ᱥᱮ ᱠᱳᱨᱴ ᱨᱮ ᱵᱟᱭᱢᱟᱱ ᱠᱚᱲᱟ ᱵᱚᱭᱦᱟ ᱚᱵᱚᱥᱥᱳᱭ ᱱᱤᱦᱟᱹᱛᱤ ᱱᱟᱦᱟᱜ ᱮ FIR ᱫᱚᱭ ᱫᱟᱨᱡᱽ ᱜᱮᱭᱟ᱾ ᱱᱚᱣᱟ ᱵᱩᱡᱷᱟᱹᱣ ᱱᱟ ᱥᱮ ᱵᱟᱲᱟᱭ ᱱᱟ᱾ ᱛᱚ ᱟᱯᱮ ᱱᱚᱣᱟ ᱵᱤᱪᱟᱹᱨ ᱵᱟᱹᱭᱥᱤ ᱚᱠᱟ ᱞᱮᱠᱟ ᱯᱮ ᱟᱹᱭᱠᱟᱹᱣ ᱠᱮᱫᱟ, ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱢᱟᱫᱽᱫᱷᱚᱢ ᱛᱮ ᱱᱤᱦᱟᱹᱛᱤ ᱤᱧ ᱦᱚᱸᱯᱮ ᱵᱟᱲᱟᱭ ᱦᱚᱪᱚᱧᱟ᱾ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾